ᱤᱥᱚᱨᱟᱜ ᱥᱟᱨᱦᱟᱣ ᱦᱩᱭ ᱠᱚᱜ ᱢᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱟᱯᱮ ᱥᱟᱱᱟᱢ ᱠᱚᱦᱚᱸ ᱤᱧ ᱥᱮᱫ ᱠᱷᱚᱱ ᱟᱹᱰᱤ ᱢᱟᱱᱚᱛ ᱡᱚᱦᱟᱨ ᱤᱧ ᱮᱢᱟᱯᱮ ᱠᱟᱱᱟ᱾ ᱛᱤᱱᱟᱹᱜ ᱫᱚ ᱛᱮᱦᱮᱧ ᱚᱱᱞᱟᱭᱤᱱ ᱟᱯᱮ ᱯᱮ ᱡᱚᱲᱟᱣ ᱠᱟᱱᱟ ᱤᱥᱚᱨᱟᱜ ᱠᱟᱛᱷᱟ ᱟᱸᱡᱚᱢ ᱞᱟᱹᱜᱤᱫ, ᱤᱥᱚᱨ ᱵᱟᱵᱟ ᱛᱮᱦᱮᱧ ᱟᱯᱮ ᱡᱚᱛᱚ ᱠᱚᱭ ᱵᱷᱚᱨ ᱯᱮ ᱢᱟ, ᱥᱮ ᱥᱟᱱᱟᱢ ᱠᱚᱭ ᱵᱷᱚᱨ ᱵᱚᱱ ᱢᱟ᱾ ᱤᱥᱚᱨ ᱵᱟᱵᱟ ᱱᱚᱣᱟ ᱟᱹᱛ ᱮ ᱮᱢ ᱠᱟᱣᱟᱫ ᱵᱚᱱᱟ, ᱚᱱᱟ ᱧᱩᱛᱩᱢ ᱛᱮ ᱤᱥᱚᱨ ᱵᱟᱵᱟ ᱥᱟᱨᱦᱟᱣ ᱦᱩᱭ ᱠᱚᱜ ᱛᱟᱭ ᱢᱟ᱾ ᱫᱮᱞᱟ ᱮᱸᱰᱮᱠᱷᱟᱱ ᱟᱵᱚ ᱫᱚ ᱛᱮᱦᱮᱧ ᱟᱨᱦᱚᱸ ᱤᱥᱚᱨᱟᱜ ᱠᱟᱛᱷᱟ ᱟᱸᱡᱚᱢ ᱞᱟᱹᱜᱤᱫ ᱵᱚᱱ ᱥᱟᱯᱲᱟᱣᱜ ᱢᱟ᱾ ᱡᱮᱢᱚᱱ ᱟᱵᱚ ᱫᱚ ᱢᱚᱱᱮ ᱚᱱᱛᱚᱨ ᱡᱚᱛᱚ ᱵᱚᱱ ᱥᱟᱯᱲᱟᱣ, ᱟᱨ ᱚᱱᱠᱟ ᱞᱮᱠᱟᱛᱮ ᱟᱹᱰᱤ ᱢᱚᱡᱽ ᱛᱮ ᱤᱥᱚᱨᱟᱜ ᱠᱟᱛᱷᱟ ᱵᱚᱱ ᱟᱸᱡᱚᱢ ᱛᱮ ᱟᱵᱚᱣᱟᱜ ᱡᱤᱭᱚᱱ ᱨᱮ ᱤᱥᱚᱨᱟᱜ ᱵᱷᱚᱨ ᱦᱤᱡᱩᱜ ᱢᱟ᱾ ᱟᱫᱚ ᱫᱮᱞᱟ ᱢᱟᱲᱟᱝ ᱨᱮᱵᱚᱱ ᱠᱚᱭᱟ, ᱫᱮᱞᱟ ᱵᱚᱱ ᱟᱵᱚᱣᱟᱜ ᱢᱮᱫ ᱵᱚᱱ ᱡᱟᱹᱯᱤᱫ ᱛᱮ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ, ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱠᱚᱭᱮᱫ ᱠᱟᱱᱟᱞᱮ ᱵᱟᱵᱟ, ᱫᱮ ᱟᱞᱮ ᱥᱟᱶᱛᱮ ᱦᱩᱭᱩᱜ ᱢᱮ᱾ ᱛᱮᱦᱮᱧᱟᱜ ᱟᱢᱟᱜ ᱠᱟᱛᱷᱟ ᱠᱷᱚᱱ ᱜᱟᱯᱟᱞᱢᱟᱨᱟᱣ ᱨᱮ ᱵᱷᱚᱨ ᱞᱮ ᱢᱮ᱾ ᱟᱸᱡᱚᱢᱮᱫ ᱠᱟᱱ ᱡᱚᱛᱚ ᱦᱚᱲ ᱠᱚ ᱟᱢ ᱫᱚ ᱵᱤᱥᱮᱥ ᱠᱟᱭᱛᱮ ᱵᱷᱚᱨ ᱠᱚᱢᱮ, ᱡᱮᱢᱚᱱ ᱵᱟᱵᱟ, ᱛᱮᱦᱮᱧ ᱚᱠᱟ ᱠᱟᱛᱷᱟ ᱠᱚᱞᱮ ᱜᱟᱞᱢᱟᱨᱟᱣ ᱟᱨ ᱞᱮ ᱟᱸᱡᱚᱢ, ᱚᱱᱟ ᱫᱚ ᱟᱞᱮᱭᱟᱜ ᱡᱤᱵᱚᱱ ᱨᱮ ᱚᱱᱟ ᱫᱚ ᱵᱷᱚᱨᱮ ᱟᱹᱜᱩᱭ ᱢᱟ᱾ ᱯᱨᱚᱵᱷᱩ, ᱡᱚᱛᱚ ᱞᱮᱠᱟᱱ ᱟᱜ ᱠᱚᱴᱟᱜ ᱠᱷᱚᱱ, ᱛᱟᱹᱠᱤᱡᱟᱜ ᱠᱷᱚᱱ, ᱵᱟᱝ ᱜᱟᱱᱚᱜ ᱠᱷᱚᱱ ᱵᱟᱧᱪᱟᱣ ᱠᱟᱭ ᱫᱚᱦᱚᱭ ᱞᱮᱢ᱾ ᱮ ᱯᱨᱚᱵᱷᱩ, ᱟᱢᱨᱮᱱ ᱜᱩᱛᱤ ᱞᱟᱲ ᱪᱟᱲᱮ ᱢᱮ ᱟᱨ ᱡᱚᱛᱚ ᱦᱚᱲ ᱠᱚ ᱵᱷᱚᱨ ᱞᱮᱢᱮ᱾ ᱥᱟᱱᱟᱢᱟᱜ ᱟᱢᱟᱜ ᱛᱤᱨᱜᱮ ᱞᱮ ᱡᱤᱢᱟᱹ ᱠᱮᱫᱟ᱾ ᱱᱚᱣᱟ ᱞᱮ ᱠᱚᱭ ᱠᱮᱫᱟ ᱵᱟᱵᱟᱧᱪᱟᱣ ᱡᱤᱥᱩ ᱢᱟᱹᱥᱤ ᱧᱩᱛᱩᱢ ᱛᱮ, ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱟᱵᱚ ᱡᱟᱠᱚᱵᱟᱜ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ 12 ᱠᱟᱹᱞᱤ ᱠᱷᱚᱱ 15 ᱠᱟᱹᱞᱤ ᱠᱷᱚᱱ ᱵᱚᱱ ᱯᱟᱲᱦᱟᱣᱟ, ᱟᱨ ᱚᱸᱰᱮ ᱠᱷᱚᱱ ᱜᱮ ᱟᱵᱚ ᱫᱚ ᱤᱥᱚᱨᱟᱜ ᱠᱟᱛᱷᱟ ᱠᱷᱚᱱ ᱟᱵᱚ ᱫᱚ ᱚᱠᱟᱴᱟᱜ ᱤᱥᱚᱨᱟᱜ ᱢᱚᱱᱮ ᱡᱚᱝ ᱠᱟᱱ ᱚᱱᱟ ᱞᱮᱠᱟ ᱵᱚᱱ ᱜᱟᱞᱢᱟᱨᱟᱜᱼᱟ᱾ ᱚᱸᱰᱮ ᱫᱚ ᱱᱚᱝᱠᱟ ᱚᱞ ᱠᱟᱱᱟ, ᱵᱷᱟᱹᱜᱟᱱ ᱜᱮᱭᱟᱭ ᱩᱱᱤ ᱦᱚᱲ ᱫᱚ ᱚᱠᱚᱭ ᱵᱤᱰᱟᱹᱣᱮ ᱥᱩᱢᱨᱟᱹᱣ, ᱮᱱᱛᱮ ᱵᱤᱰᱟᱹᱣ ᱴᱟᱨᱦᱟᱣᱤᱡ ᱫᱚ ᱡᱤᱭᱚᱱ ᱨᱮᱭᱟᱜ ᱢᱩᱠᱩᱴᱮ ᱧᱟᱢ ᱡᱚᱝᱟ, ᱚᱱᱮ ᱚᱠᱟᱴᱟᱜ ᱯᱨᱚᱵᱷᱩ ᱫᱚ ᱟᱡ ᱫᱩᱞᱟᱹᱲ ᱠᱚᱭ ᱜᱚᱜ ᱟᱠᱟᱣᱟᱫ ᱠᱚ᱾ ᱚᱠᱚᱭ ᱦᱚᱸ ᱵᱤᱰᱟᱹᱣ ᱚᱪᱚᱜ ᱨᱮ ᱟᱞᱚᱭ ᱢᱮᱱᱢᱟ, ᱤᱥᱚᱨ ᱴᱷᱮᱱ ᱤᱧ ᱵᱤᱰᱟᱹᱣ ᱚᱪᱚᱜ ᱠᱟᱱᱟ ᱢᱮᱱᱛᱮ᱾ ᱮᱱᱛᱮ ᱤᱥᱚᱨ ᱫᱚ ᱵᱟᱹᱲᱤᱡ ᱟᱜ ᱠᱚᱛᱮ ᱵᱤᱰᱟᱹᱣ ᱚᱪᱚᱜ ᱤᱡ ᱜᱮᱭᱮ ᱵᱟᱝ ᱠᱟᱱᱟ, ᱟᱨ ᱩᱱᱤ ᱫᱚ ᱚᱠᱚᱭ ᱦᱚᱸ ᱵᱟᱭ ᱵᱤᱰᱟᱹᱣᱮᱫ ᱠᱚᱣᱟ᱾ ᱢᱮᱱᱠᱷᱟᱱ ᱢᱤᱢᱤᱫ ᱦᱚᱲ ᱫᱚᱠᱚ ᱵᱤᱰᱟᱹᱣ ᱚᱪᱚᱜ ᱠᱟᱱᱟ, ᱟᱠᱚ ᱱᱤᱡᱟᱜ ᱵᱟᱹᱲᱤᱡ ᱥᱟᱱᱟ ᱛᱮᱠᱚ ᱚᱨ ᱟᱨ ᱠᱚ ᱵᱩᱞᱟᱹᱣ ᱞᱮᱱ ᱨᱮᱜᱮ᱾ ᱠᱷᱟᱱ ᱵᱟᱹᱲᱤᱡ ᱥᱟᱱᱟ ᱫᱚ ᱵᱟᱹᱲᱛᱤ ᱦᱚᱲᱢᱚ ᱠᱟᱛᱮ ᱠᱟᱹᱭᱮ ᱡᱟᱱᱟᱢᱟ, ᱟᱨ ᱠᱟᱹᱭ ᱫᱚ ᱦᱟᱨᱟ ᱛᱟᱹᱞ ᱞᱮᱱ ᱠᱷᱟᱱ ᱢᱚᱨᱚᱱᱮ ᱡᱟᱱᱟᱢᱟ᱾ ᱤᱥᱚᱨ ᱵᱟᱵᱟᱭ ᱵᱷᱚᱨ ᱟᱵᱚᱱ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧ ᱫᱚ ᱚᱠᱟᱴᱟᱜ ᱠᱟᱛᱷᱟ ᱵᱚᱱ ᱜᱟᱞᱢᱟᱨᱟᱜ ᱠᱟᱱ, ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ ᱵᱤᱰᱟᱹᱣ ᱨᱮ ᱴᱟᱨᱦᱟᱜ᱾ ᱵᱤᱰᱟᱹᱣ ᱨᱮ ᱴᱟᱨᱦᱟᱜ ᱵᱟᱵᱚᱫ ᱛᱮ ᱟᱵᱚ ᱫᱚᱵᱚᱱ ᱜᱟᱞᱢᱟᱨᱟᱜᱼᱟ᱾ ᱟᱵᱚ ᱡᱚᱛᱚ ᱠᱚᱣᱟᱜ ᱡᱤᱵᱚᱱ ᱨᱮ ᱵᱤᱰᱟᱹᱣ ᱦᱤᱡᱩᱜ ᱛᱮᱜᱮ ᱛᱟᱦᱮᱱ ᱠᱟᱱᱟ᱾ ᱢᱟᱱᱣᱟ ᱞᱮᱠᱟᱛᱮ ᱱᱚᱣᱟ ᱫᱷᱟᱹᱨᱛᱤ ᱨᱮᱵᱚᱱ ᱡᱟᱱᱟᱢ ᱟᱠᱟᱱ ᱤᱭᱟᱹᱛᱮ ᱟᱵᱚ ᱫᱚ ᱛᱤᱱ ᱫᱤᱱ ᱦᱟᱹᱵᱤᱡ ᱡᱤᱣᱮᱫ ᱵᱚᱱ ᱛᱟᱦᱮᱱᱟ, ᱱᱚᱣᱟ ᱵᱤᱰᱟᱹᱣ ᱫᱚ ᱟᱵᱚᱣᱟᱜ ᱡᱤᱭᱚᱱ ᱨᱮ ᱦᱤᱡᱩᱜᱼᱟ᱾ ᱟᱨ ᱯᱟᱥᱮᱡ ᱱᱚᱣᱟ ᱫᱚ ᱫᱷᱟᱹᱨᱛᱤ ᱨᱮ ᱛᱟᱦᱮᱱ ᱵᱷᱳᱨ ᱟᱵᱚᱣᱟᱜ ᱡᱤᱭᱚᱱ ᱨᱮ ᱵᱤᱰᱟᱹᱣ ᱠᱚ ᱦᱤᱡᱩᱜ ᱫᱚ ᱵᱟᱝ ᱪᱟᱵᱟᱜᱼᱟ᱾ ᱟᱨ ᱟᱵᱚ ᱫᱚ ᱡᱤᱣᱮᱫ ᱵᱷᱳᱨ ᱱᱚᱣᱟ ᱵᱤᱰᱟᱹᱣ ᱠᱚ ᱥᱟᱢᱱᱟᱭ ᱦᱩᱭᱩᱜ ᱛᱟᱵᱚᱱᱟ ᱥᱮ ᱛᱤᱸᱜᱩ ᱫᱟᱨᱟᱢ ᱦᱩᱭᱩᱜ ᱛᱟᱵᱚᱱᱟ᱾ ᱦᱮᱸ, ᱢᱮᱱᱠᱷᱟᱱ ᱥᱚᱥᱛᱚᱨ ᱨᱮ ᱱᱚᱣᱟ ᱵᱚᱱ ᱯᱟᱲᱦᱟᱣ ᱧᱟᱢᱮᱫ ᱠᱟᱱᱟ, ᱟᱵᱚ ᱫᱚ ᱱᱚᱣᱟ ᱵᱤᱰᱟᱹᱣ ᱠᱚ ᱠᱷᱚᱱ ᱵᱚᱱ ᱡᱤᱛᱟᱹᱣ ᱫᱟᱲᱮᱭᱟᱜᱼᱟ ᱥᱮ ᱵᱤᱰᱟᱹᱣ ᱨᱮᱵᱚᱱ ᱴᱟᱨᱦᱟᱣ ᱫᱟᱲᱮᱭᱟᱜᱼᱟ᱾ ᱟᱨ ᱚᱱᱟ ᱫᱚ ᱩᱱᱨᱮ ᱦᱩᱭᱩᱜᱼᱟ, ᱛᱤᱱᱨᱮ ᱟᱵᱚ ᱫᱚ ᱥᱚᱱᱚᱛ ᱥᱚᱥᱛᱚᱨ, ᱢᱮᱛᱟᱜ ᱢᱮ ᱵᱟᱭᱵᱮᱞ ᱚᱠᱟ ᱞᱮᱠᱟ ᱟᱵᱚᱭ ᱪᱮᱫ ᱟᱵᱚᱱ ᱠᱟᱱ, ᱚᱱᱠᱟ ᱡᱤᱵᱚᱱ ᱵᱚᱱ ᱠᱷᱮᱢᱟᱣ ᱞᱮᱠᱷᱟᱱ᱾ ᱛᱮᱦᱮᱧ ᱫᱚ ᱱᱚᱣᱟ ᱵᱟᱵᱚᱫ ᱛᱮᱜᱮ ᱟᱹᱰᱤ ᱠᱚᱢ ᱥᱚᱢᱚᱭ ᱨᱮ ᱟᱵᱚ ᱫᱚᱵᱚᱱ ᱪᱮᱫ ᱡᱚᱝᱟ᱾ ᱟᱫᱚ ᱥᱟᱱᱟᱢ ᱠᱷᱚᱱ ᱢᱟᱲᱟᱝ ᱨᱮ ᱱᱚᱣᱟ ᱵᱚᱱ ᱧᱮᱞᱟ ᱡᱮ ᱱᱚᱣᱟ ᱵᱤᱰᱟᱹᱣ ᱫᱚ ᱪᱮᱫ ᱠᱟᱱᱟ ᱢᱮᱱᱛᱮ᱾ ᱟᱫᱚ ᱟᱵᱚ ᱚᱠᱟᱴᱟᱜ ᱥᱚᱱᱫᱚᱨᱵᱷ ᱵᱚᱱ ᱦᱟᱛᱟᱣ ᱠᱮᱫ ᱥᱮ ᱴᱮᱠᱥᱴ ᱵᱚᱱ ᱦᱟᱛᱟᱣ ᱠᱮᱫ ᱡᱟᱠᱚᱵᱟᱜ ᱪᱤᱴᱷᱤ ᱨᱮ, ᱱᱚᱰᱮ ᱦᱤᱱᱫᱤ ᱵᱟᱭᱵᱮᱞ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱫᱚ ᱯᱚᱨᱤᱠᱪᱷᱟ ᱥᱚᱵᱫᱚ ᱦᱮᱡ ᱟᱠᱟᱱᱟ᱾ ᱟᱨ ᱥᱟᱱᱛᱟᱞᱤ ᱵᱟᱭᱵᱮᱞ ᱨᱮᱫᱚ ᱵᱤᱰᱟᱹᱣ ᱥᱚᱵᱫᱚ ᱦᱮᱡ ᱟᱠᱟᱱᱟ᱾ ᱢᱮᱱᱠᱷᱟᱱ ᱤᱝᱨᱮᱡᱤ ᱵᱟᱭᱵᱮᱞ ᱨᱮᱵᱚᱱ ᱯᱟᱲᱦᱟᱣ ᱞᱮᱠᱷᱟᱱ, ᱚᱱᱟ ᱨᱮᱭᱟᱜ NIV ᱚᱱᱩᱣᱟᱫ ᱨᱮᱵᱚᱱ ᱯᱟᱲᱦᱟᱣ ᱞᱮᱠᱷᱟᱱ, ᱚᱸᱰᱮ ᱫᱚ ᱯᱮᱭᱟ ᱥᱚᱵᱫᱚ ᱢᱮᱱᱟᱜᱼᱟ, ᱴᱮᱥᱴ, ᱴᱨᱟᱭᱟᱞ ᱟᱨ ᱴᱮᱢᱯᱴᱮᱥᱚᱱ ᱢᱮᱱᱟᱜᱼᱟ᱾ ᱟᱨ ᱤᱱᱟᱹ ᱠᱟᱛᱮ NKJV, ᱢᱮᱛᱟᱜ ᱢᱮ ᱱᱤᱭᱩ ᱠᱤᱝ ᱡᱮᱢᱥ ᱵᱷᱟᱨᱥᱚᱱ ᱵᱚᱱ ᱯᱟᱲᱦᱟᱣ ᱞᱮᱠᱷᱟᱱ, ᱚᱸᱰᱮ ᱫᱚ ᱴᱮᱢᱯᱴᱮᱥᱚᱱ ᱥᱚᱵᱫᱚ ᱢᱮᱱᱟᱜᱼᱟ᱾ ᱛᱚᱵᱮ ᱚᱱᱟ ᱞᱮᱠᱟ ᱛᱮᱜᱮ ᱚᱠᱟᱴᱟᱜ ᱤᱝᱨᱮᱡᱤ ᱵᱟᱭᱵᱮᱞ ᱨᱮ ᱥᱚᱵᱫᱚ ᱢᱮᱱᱟᱜ, ᱟᱫᱚ ᱚᱱᱟ ᱠᱚ ᱛᱷᱚᱲᱟ ᱵᱚᱱ ᱧᱮᱞ ᱞᱮᱠᱷᱟᱱ, ᱛᱚᱵᱮ ᱱᱚᱣᱟ ᱵᱤᱰᱟᱹᱣ ᱨᱮᱭᱟᱜ ᱱᱚᱰᱮ ᱱᱚᱣᱟ ᱠᱟᱛᱷᱟ ᱫᱚᱵᱚᱱ ᱵᱩᱡᱷᱟᱹᱣ ᱫᱟᱲᱮᱭᱟᱜᱼᱟ᱾ ᱴᱮᱥᱴ ᱟᱨ ᱴᱨᱟᱭᱟᱞ, ᱱᱚᱣᱟ ᱫᱚ ᱢᱤᱫ ᱞᱮᱠᱟᱱᱟᱜ ᱠᱟᱱᱟ᱾ ᱟᱨ ᱱᱚᱣᱟ ᱫᱚ ᱢᱤᱫᱴᱮᱱ ᱢᱟᱱᱣᱟᱣᱟᱜ ᱵᱷᱤᱛᱨᱤ ᱨᱮᱭᱟᱜ ᱢᱤᱫᱴᱮᱱ ᱚᱠᱟᱴᱟᱜ ᱫᱟᱲᱮ ᱠᱟᱱ ᱛᱟᱭ, ᱦᱤᱱᱫᱤ ᱛᱮᱠᱚ ᱢᱮᱛᱟᱜᱼᱟ ᱠᱟᱨᱭᱚ ᱪᱷᱚᱢᱛᱟ ᱠᱟᱱ ᱛᱟᱭ, ᱥᱮ ᱵᱩᱫᱷ ᱠᱟᱱ ᱛᱟᱭ, ᱥᱮ ᱟᱠᱮᱞ ᱠᱟᱱ ᱛᱟᱭ, ᱚᱱᱟ ᱵᱟᱰᱟᱭ ᱞᱟᱹᱜᱤᱫ ᱱᱚᱣᱟ ᱴᱮᱥᱴ ᱥᱮ ᱴᱨᱟᱭᱮᱞ ᱫᱚ ᱠᱟᱱᱟ᱾ ᱚᱱᱟ ᱞᱟᱹᱜᱤᱫ ᱚᱱᱟ ᱥᱚᱵᱫᱚ ᱫᱚ ᱞᱟᱲ ᱪᱟᱲᱚᱜ ᱠᱟᱱᱟ᱾ ᱢᱮᱱᱠᱷᱟᱱ ᱴᱮᱢᱯᱴᱮᱥᱚᱱ, ᱦᱤᱱᱫᱤ ᱛᱮᱫᱚ ᱚᱱᱟ ᱫᱚᱠᱚ ᱢᱮᱛᱟᱜᱼᱟ ᱯᱨᱚᱞᱳᱵᱷᱚᱱ᱾ ᱴᱮᱥᱴ ᱟᱨ ᱴᱨᱟᱭᱮᱞ ᱨᱮᱭᱟᱜ ᱦᱤᱱᱫᱤ ᱥᱚᱵᱫᱚ ᱠᱟᱱᱟ ᱯᱟᱨᱟᱠᱷ ᱟᱨ ᱵᱟᱝᱠᱷᱟᱱ ᱡᱟᱸᱪ᱾ ᱢᱮᱱᱠᱷᱟᱱ ᱴᱮᱢᱯᱴᱮᱥᱚᱱ ᱨᱮᱭᱟᱜ ᱫᱚ ᱠᱟᱱᱟ ᱯᱨᱚᱞᱳᱵᱷᱚᱱ᱾ ᱱᱚᱣᱟ ᱫᱚ ᱤᱥᱚᱨ ᱵᱤᱨᱩᱫᱷ ᱠᱟᱹᱭ ᱞᱟᱹᱜᱤᱫ ᱢᱤᱫᱴᱮᱱ ᱵᱩᱞᱟᱹᱣᱟᱜ ᱥᱮ ᱢᱤᱫᱴᱮᱱ ᱞᱟᱞᱚᱪ ᱠᱟᱱᱟ, ᱦᱮᱸ, ᱢᱤᱫᱴᱮᱱ ᱟᱠᱚᱨᱥᱚᱱ ᱠᱟᱱᱟ᱾ ᱟᱫᱚ ᱚᱱᱮ ᱚᱠᱟᱴᱟᱜ ᱛᱮ ᱢᱤᱫᱴᱮᱱ ᱢᱟᱱᱣᱟ ᱫᱚ ᱤᱥᱚᱨ ᱵᱤᱨᱩᱫᱷ ᱨᱮ ᱠᱟᱹᱭ ᱫᱟᱲᱮᱭᱟᱜᱼᱟ᱾ ᱟᱫᱚ ᱚᱱᱟ ᱫᱚ ᱴᱮᱢᱯᱴᱮᱥᱚᱱ ᱠᱚ ᱢᱮᱛᱟᱜᱼᱟ ᱥᱮ ᱯᱨᱚᱞᱳᱵᱷᱚᱱ ᱠᱚ ᱢᱮᱛᱟᱣᱟᱜᱼᱟ᱾ ᱱᱚᱣᱟ ᱴᱮᱢᱯᱴᱮᱥᱚᱱ ᱚᱠᱟᱴᱟᱜ ᱠᱟᱱ, ᱚᱱᱟ ᱫᱚ ᱢᱤᱫᱴᱮᱱ ᱢᱚᱡᱽ ᱡᱤᱱᱤᱥ ᱵᱟᱹᱲᱤᱡ ᱞᱮᱠᱟᱛᱮ ᱧᱟᱢ ᱡᱚᱝ ᱨᱮᱭᱟᱜ ᱢᱤᱫᱴᱮᱱ ᱟᱹᱛ ᱠᱟᱱᱟ, ᱥᱮ ᱦᱟᱛᱟᱣ ᱨᱮᱭᱟᱜ ᱢᱤᱫᱴᱮᱱ ᱟᱹᱛ ᱠᱟᱱᱟ᱾ ᱚᱱᱮ ᱚᱠᱟᱴᱟᱜ ᱫᱚ ᱤᱥᱚᱨ ᱞᱮᱠᱟᱛᱮ ᱵᱟᱝ ᱡᱟᱹᱨᱩᱲ ᱠᱟᱱ᱾ ᱡᱟᱦᱟᱸᱴᱟᱜ ᱡᱮᱞᱮᱠᱟ ᱵᱚᱱ ᱢᱮᱱ ᱞᱮᱠᱷᱟᱱ, ᱢᱤᱫᱴᱮᱱ ᱜᱤᱫᱽᱨᱟᱹ ᱵᱤᱰᱟᱹᱣ ᱮ ᱚᱞᱚᱜ ᱠᱟᱱᱟ, ᱟᱨ ᱩᱱᱤ ᱫᱚ ᱚᱱᱟ ᱵᱤᱰᱟᱹᱣ ᱚᱞᱚᱜ ᱚᱠᱛᱮ ᱨᱮ, ᱠᱚᱞᱮᱡᱽ ᱨᱮᱭᱟᱜ ᱵᱤᱰᱟᱹᱣ ᱠᱟᱱ ᱪᱟᱦᱮ ᱥᱠᱩᱞ ᱨᱮᱭᱟᱜ ᱵᱤᱰᱟᱹᱣ ᱠᱟᱱ, ᱩᱱᱤ ᱫᱚ ᱩᱱᱤᱭᱟᱜ ᱩᱫᱽᱫᱮᱥ ᱫᱚ ᱠᱟᱱ ᱛᱟᱭᱟ ᱯᱟᱥᱚᱜ᱾ ᱟᱨ ᱱᱚᱣᱟ ᱫᱚ ᱢᱤᱫᱴᱮᱱ ᱢᱚᱡᱽ ᱠᱟᱛᱷᱟ ᱠᱟᱱᱟ᱾ ᱟᱫᱚ ᱚᱱᱟ ᱯᱟᱥᱚᱜ ᱞᱟᱹᱜᱤᱫ ᱩᱱᱤ ᱫᱚ ᱪᱮᱫ ᱪᱤᱠᱟᱭᱟ? ᱩᱱᱤ ᱫᱚᱭ ᱠᱩᱢᱵᱽᱲᱩᱭᱟ᱾ ᱢᱮᱛᱟᱜ ᱢᱮ, ᱡᱟᱦᱟᱱᱟᱜ ᱮ ᱤᱫᱤ ᱛᱚᱨᱟ ᱠᱟᱜᱼᱟ, ᱯᱩᱛᱷᱤ ᱠᱚ ᱥᱮ ᱠᱟᱜᱚᱡᱽ ᱨᱮ ᱚᱞ ᱠᱟᱛᱮ ᱤᱫᱤ ᱛᱚᱨᱟ ᱠᱟᱜᱼᱟ, ᱤᱝᱞᱤᱥ ᱛᱮ ᱪᱤᱴᱤᱝ ᱠᱚ ᱢᱮᱛᱟᱣᱟᱜᱼᱟ᱾ ᱟᱫᱚ ᱚᱱᱟᱭ ᱚᱱᱠᱟᱭᱟ᱾ ᱩᱫᱽᱫᱮᱥ ᱫᱚ ᱠᱟᱱᱟ ᱪᱮᱫ ᱠᱟᱱᱟ? ᱯᱟᱥᱚᱜ᱾ ᱢᱮᱱᱠᱷᱟᱱ ᱛᱟᱹᱨᱤᱠᱟ ᱫᱚ ᱪᱮᱫ ᱠᱟᱱᱟ? ᱜᱟᱞᱟᱛ ᱜᱮᱭᱟ, ᱚᱱᱟ ᱫᱚ ᱵᱷᱩᱞ ᱜᱮᱭᱟ᱾ ᱟᱫᱚ ᱚᱱᱟ ᱢᱤᱫᱴᱮᱱ, ᱩᱱᱤ ᱫᱚ ᱚᱱᱟᱨᱮ ᱢᱤᱫᱴᱮᱱ ᱴᱮᱢᱯᱴᱮᱥᱚᱱ ᱦᱩᱭᱩᱜᱼᱟ, ᱛᱤᱨᱮ ᱵᱟᱭ ᱵᱩᱡᱷᱟᱹᱣᱟ ᱠᱚᱥᱪᱮᱱ, ᱟᱫᱚ ᱢᱤᱫᱴᱮᱱ ᱯᱨᱚᱞᱳᱵᱷᱚᱱ ᱦᱮᱡ ᱟᱭᱟ, ᱦᱟᱯᱳᱭ ᱥᱮᱧ ᱧᱮᱞ ᱞᱮᱜᱮ, ᱦᱟᱯᱳᱭ ᱥᱮᱧ ᱚᱠᱟᱴᱟᱜ ᱤᱧ ᱟᱹᱜᱩ ᱟᱠᱟᱫ ᱚᱱᱟᱧ ᱧᱮᱞ ᱞᱮᱜᱮ᱾ ᱟᱫᱚ ᱱᱚᱣᱟ ᱫᱚ ᱢᱤᱫᱴᱮᱱ ᱵᱟᱝ ᱠᱟᱱᱟ᱾ ᱟᱫᱚ ᱱᱚᱣᱟ ᱜᱮ ᱴᱮᱢᱯᱴᱮᱥᱚᱱ ᱫᱚ ᱠᱟᱱᱟ᱾ ᱛᱚᱵᱮ ᱴᱮᱥᱴ ᱟᱨ ᱴᱮᱢᱯᱴᱮᱥᱚᱱ ᱨᱮᱫᱚ ᱪᱮᱫ ᱵᱷᱮᱜᱟᱨ ᱢᱮᱱᱟᱜᱼᱟ? ᱴᱮᱥᱴ ᱫᱚ ᱚᱠᱟᱴᱟᱜ ᱯᱟᱨᱟᱠᱷ ᱠᱟᱱ ᱥᱮ ᱡᱟᱸᱪ ᱠᱟᱱ, ᱱᱚᱣᱟ ᱫᱚ ᱢᱤᱫᱴᱮᱱ ᱵᱟᱦᱨᱮ ᱥᱮᱭᱟᱜ ᱯᱚᱨᱤᱥᱛᱷᱤᱛᱤ ᱠᱟᱱᱟ᱾ ᱟᱨ ᱱᱚᱣᱟ ᱫᱚ ᱟᱵᱚᱣᱟᱜ ᱵᱤᱥᱣᱟᱹᱥ ᱵᱟᱰᱟᱭ ᱛᱟᱵᱚᱱ ᱞᱟᱹᱜᱤᱫ ᱱᱚᱣᱟ ᱫᱚ ᱦᱤᱡᱩᱜᱼᱟ᱾ ᱡᱮᱞᱮᱠᱟ ᱵᱚᱱ ᱢᱮᱱ ᱞᱮᱠᱷᱟᱱ, ᱵᱟᱭᱵᱮᱞ ᱨᱮ ᱡᱚᱵ ᱧᱩᱛᱩᱢᱟᱱ ᱢᱤᱫᱴᱮᱱ ᱦᱚᱲ ᱵᱚᱱ ᱯᱟᱲᱦᱟᱣ ᱧᱟᱢᱮ ᱠᱟᱱᱟ᱾ ᱟᱫᱚ ᱩᱱᱤᱭᱟᱜ ᱡᱤᱵᱚᱱ ᱨᱮ ᱫᱩᱠ ᱨᱮᱭᱟᱜ ᱵᱤᱰᱟᱹᱣ ᱦᱮᱡ ᱮᱱᱟ᱾ ᱦᱮᱸ, ᱩᱱᱤᱭᱟᱜ ᱨᱮᱱ ᱜᱤᱫᱽᱨᱟᱹ ᱠᱚᱠᱚ ᱜᱚᱡ ᱮᱱ ᱛᱟᱭᱟ, ᱟᱨ ᱫᱷᱚᱱ ᱥᱚᱢᱯᱚᱛᱤ ᱠᱚ ᱪᱟᱵᱟᱭᱮᱱ ᱛᱟᱭᱟ, ᱟᱨ ᱟᱡ ᱦᱚᱸᱭ ᱠᱟᱨᱚᱱ ᱮᱱᱟ᱾ ᱟᱫᱚ ᱚᱱᱟ ᱫᱚ ᱢᱤᱫᱴᱮᱱ ᱴᱮᱥᱴ ᱛᱟᱦᱮᱸ ᱠᱟᱱᱟ ᱩᱱᱤᱭᱟᱜ ᱡᱤᱵᱚᱱ ᱨᱮ, ᱴᱨᱟᱭᱮᱞ ᱛᱟᱦᱮᱸ ᱠᱟᱱᱟ ᱩᱱᱤᱭᱟᱜ ᱡᱤᱵᱚᱱ ᱨᱮ᱾ ᱟᱨ ᱚᱱᱠᱟ ᱞᱮᱠᱟᱛᱮ ᱩᱱᱤᱭᱟᱜ ᱵᱤᱥᱣᱟᱹᱥ ᱫᱚ ᱪᱮᱠᱟᱭᱮᱱ ᱛᱟᱭᱟ? ᱯᱟᱨᱠᱷᱟᱣᱮᱱ ᱛᱟᱭᱟ᱾ ᱚᱱᱟ ᱞᱟᱦᱟ ᱟᱵᱚ ᱫᱚᱵᱚᱱ ᱯᱟᱲᱦᱟᱣ ᱞᱮᱠᱷᱟᱱ, ᱪᱮᱫᱟᱜ ᱡᱮ ᱥᱚᱭᱛᱟᱱ ᱫᱚ ᱤᱥᱚᱨ ᱵᱟᱵᱟᱭ ᱪᱮᱞᱮᱧᱡᱽ ᱮᱫᱮ ᱛᱟᱦᱮᱸᱜᱼᱟ ᱡᱮ, ᱡᱚᱵ ᱫᱚ ᱟᱢ ᱨᱮ ᱴᱷᱤᱠ ᱞᱮᱠᱟ ᱯᱟᱹᱛᱭᱟᱹᱣ ᱤᱫᱤ ᱵᱟᱝ ᱠᱟᱱᱟ, ᱮᱠᱮᱱ ᱟᱢ ᱵᱷᱚᱨᱮᱢ ᱮᱢᱟᱣᱟᱭ ᱠᱟᱱ ᱤᱭᱟᱹᱛᱮ ᱟᱢ ᱨᱮ ᱯᱟᱹᱛᱭᱟᱹᱜ ᱠᱟᱱᱟ, ᱟᱢᱮ ᱥᱮᱵᱟᱣᱟᱢ ᱠᱟᱱᱟ᱾ ᱟᱫᱚ ᱚᱱᱟ ᱛᱮᱜᱮ ᱤᱥᱚᱨ ᱵᱟᱵᱟ ᱫᱚᱭ ᱟᱲᱟᱜ ᱟᱫᱟ ᱩᱱᱤᱭᱟᱜ ᱡᱤᱵᱚᱱ ᱨᱮ ᱚᱱᱠᱟᱱᱟᱜ ᱢᱩᱥᱠᱤᱞᱟᱜ ᱠᱚ ᱦᱤᱡᱩᱜ ᱞᱟᱹᱜᱤᱫ᱾ ᱢᱮᱱᱠᱷᱟᱱ ᱴᱮᱢᱯᱴᱮᱥᱚᱱ ᱫᱚ ᱪᱮᱫ ᱠᱟᱱᱟ? ᱴᱮᱢᱯᱴᱮᱥᱚᱱ ᱫᱚ ᱠᱟᱹᱭ ᱞᱟᱹᱜᱤᱫ ᱵᱷᱤᱛᱨᱤ ᱥᱮᱱ ᱠᱷᱚᱱ ᱡᱟᱱᱟᱢᱚᱜᱼᱟ ᱢᱤᱫᱴᱮᱱ ᱥᱟᱱᱟ ᱠᱟᱱᱟ, ᱥᱮᱵᱚᱱ ᱢᱮᱱᱟ ᱯᱨᱚᱞᱳᱵᱷᱚᱱ ᱠᱟᱱᱟ᱾ ᱟᱫᱚ ᱚᱱᱟ ᱛᱮᱜᱮ ᱡᱟᱠᱚᱵᱟᱜ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ 13 ᱠᱟᱹᱞᱤ ᱟᱨ 14 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱟᱨᱦᱚᱸ ᱚᱱᱟ ᱵᱚᱱ ᱯᱟᱲᱦᱟᱣ ᱧᱟᱢᱮᱫ ᱠᱟᱱᱟ᱾ ᱞᱟᱦᱟ ᱨᱮᱵᱚᱱ ᱯᱟᱲᱦᱟᱣ ᱟᱠᱟᱫ ᱜᱮᱭᱟ, ᱟᱨᱦᱚᱸᱧ ᱯᱟᱲᱦᱟᱣᱮᱫ ᱛᱟᱵᱚᱱᱟ᱾ ᱚᱠᱚᱭ ᱦᱚᱸ ᱵᱤᱰᱟᱹᱣ ᱚᱪᱚᱜ ᱨᱮ ᱟᱞᱚᱭ ᱢᱮᱱ ᱢᱟ, ᱤᱥᱚᱨ ᱴᱷᱮᱱ ᱤᱧ ᱵᱤᱰᱟᱹᱣ ᱚᱪᱚᱜ ᱠᱟᱱᱟ ᱢᱮᱱᱛᱮ᱾ ᱮᱱᱛᱮ ᱤᱥᱚᱨ ᱫᱚ ᱵᱟᱹᱲᱤᱡ ᱟᱜ ᱠᱚᱛᱮ ᱵᱤᱰᱟᱹᱣ ᱚᱪᱚᱜᱤᱡ ᱜᱮ ᱵᱟᱝ ᱠᱟᱱᱟ, ᱟᱨ ᱩᱱᱤ ᱫᱚ ᱚᱠᱚᱭ ᱦᱚᱸ ᱵᱟᱭ ᱵᱤᱰᱟᱹᱣᱮᱫ ᱠᱚᱣᱟ᱾ ᱢᱮᱱᱠᱷᱟᱱ ᱢᱤᱢᱤᱫ ᱦᱚᱲ ᱫᱚᱠᱚ ᱵᱤᱰᱟᱹᱣ ᱚᱪᱚᱜ ᱠᱟᱱᱟ, ᱟᱠᱚ ᱱᱤᱡᱟᱜ ᱵᱟᱹᱲᱤᱡ ᱥᱟᱱᱟ ᱛᱮᱠᱚ ᱚᱨ ᱟᱨ ᱠᱚ ᱵᱩᱞᱟᱹᱣ ᱞᱮᱱ ᱨᱮᱜᱮ᱾ ᱦᱮᱸ, ᱛᱚᱵᱮ ᱱᱚᱣᱟ ᱫᱚ ᱠᱟᱱᱟ ᱚᱱᱛᱚᱨ ᱨᱮ ᱱᱚᱣᱟ ᱵᱟᱹᱲᱤᱡ ᱥᱟᱱᱟ ᱡᱟᱱᱟᱢᱚᱜᱼᱟ ᱟᱨ ᱚᱱᱟ ᱛᱮᱠᱚ ᱚᱨ ᱚᱪᱚᱜᱼᱟ ᱟᱨ ᱠᱚ ᱵᱩᱞᱟᱹᱣ ᱚᱪᱚᱜᱼᱟ᱾ ᱛᱚᱵᱮ ᱱᱚᱣᱟ ᱫᱚ ᱴᱮᱢᱯᱴᱮᱥᱚᱱ ᱠᱟᱱᱟ᱾ ᱟᱨ ᱤᱱᱟᱹ ᱠᱟᱛᱮ ᱟᱨᱦᱚᱸ ᱢᱤᱫᱴᱮᱱ ᱵᱷᱮᱜᱟᱨᱟᱜ ᱫᱚ ᱱᱚᱣᱟ ᱵᱚᱱ ᱧᱮᱞᱮᱫ ᱠᱟᱱᱟ᱾ ᱦᱮᱸ, ᱱᱚᱰᱮ ᱫᱚ ᱯᱟᱹᱦᱤᱞ ᱵᱷᱮᱜᱟᱨᱟᱜ ᱫᱚ ᱚᱱᱟ ᱜᱮᱵᱚᱱ ᱧᱮᱞ ᱠᱮᱫᱟ ᱡᱮ ᱱᱚᱣᱟ ᱴᱮᱥᱴ ᱫᱚ ᱪᱮᱫ ᱠᱟᱱᱟ? ᱟᱵᱚᱣᱟᱜ ᱵᱤᱥᱣᱟᱹᱥ ᱯᱟᱨᱠᱷᱟᱣ ᱞᱟᱹᱜᱤᱫ ᱟᱨ ᱵᱟᱦᱨᱮ ᱥᱮᱫ ᱠᱷᱚᱱ ᱦᱤᱡᱩᱜᱼᱟ᱾ ᱴᱮᱢᱯᱴᱮᱥᱚᱱ ᱫᱚ ᱪᱮᱫ ᱠᱟᱱᱟ? ᱱᱚᱣᱟ ᱫᱚ ᱤᱥᱚᱨ ᱵᱤᱨᱩᱫᱽ ᱨᱮ ᱠᱟᱹᱭ ᱞᱟᱹᱜᱤᱫ ᱵᱷᱤᱛᱨᱤ ᱚᱱᱛᱚᱨ ᱠᱷᱚᱱ ᱡᱟᱱᱟᱢᱚᱜ ᱢᱤᱫᱴᱮᱱ ᱥᱟᱱᱟ ᱠᱟᱱᱟ᱾ ᱫᱚᱥᱟᱨᱟᱜ ᱵᱷᱮᱜᱟᱨ ᱫᱚ ᱱᱚᱣᱟ ᱦᱚᱸ ᱠᱟᱱᱟ, ᱥᱮ ᱚᱱᱟ ᱨᱮᱭᱟᱜ ᱜᱮ ᱟᱨ ᱢᱤᱫᱴᱮᱱ ᱱᱚᱣᱟ ᱵᱚᱱ ᱧᱮᱞ ᱞᱮᱠᱷᱟᱱ, ᱩᱫᱟᱦᱚᱨᱚᱱ ᱵᱚᱱ ᱧᱮᱞ ᱞᱮᱠᱷᱟᱱ, ᱚᱠᱟᱴᱟᱜ ᱴᱮᱢᱯᱴᱮᱥᱚᱱ ᱨᱮᱭᱟᱜ, ᱚᱱᱠᱟ ᱫᱚ ᱵᱷᱤᱛᱨᱤ ᱥᱮᱫ ᱠᱷᱚᱱ ᱵᱟᱹᱲᱤᱡ ᱥᱟᱱᱟ ᱡᱟᱱᱟᱢᱚᱜ, ᱚᱱᱟ ᱨᱮᱭᱟᱜ ᱩᱫᱟᱦᱚᱨᱚᱱ ᱫᱚ ᱟᱵᱚ ᱫᱚ ᱫᱟᱣᱩᱫᱟᱜ ᱡᱤᱭᱚᱱ ᱨᱮᱵᱚᱱ ᱧᱮᱞ ᱫᱟᱲᱮᱭᱟᱜᱼᱟ᱾ ᱟᱵᱚ ᱫᱚ ᱫᱚᱥᱟᱨ ᱥᱟᱢᱩᱭᱮᱞᱟᱜ ᱯᱩᱛᱷᱤ ᱟᱨ 11ᱟᱜ ᱦᱟᱹᱴᱤᱧ ᱟᱵᱚ ᱫᱚ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱵᱚᱱ ᱯᱟᱲᱦᱟᱣ ᱧᱟᱢᱮᱫ ᱠᱟᱱᱟ, ᱫᱟᱣᱩᱫ ᱫᱚ ᱢᱤᱫᱴᱮᱱ ᱢᱟᱹᱭᱡᱤᱣ ᱰᱟᱹᱵᱽᱨᱟᱹᱜ ᱠᱟᱱᱮ ᱧᱮᱞ ᱠᱮᱫᱮᱭᱟ, ᱟᱨ ᱩᱱᱤᱭᱟᱜ ᱢᱚᱱ ᱨᱮ ᱩᱱᱤ ᱯᱨᱚᱛᱤ ᱛᱮ ᱢᱤᱫᱴᱮᱱ ᱵᱟᱹᱲᱤᱡ ᱥᱟᱱᱟ ᱡᱟᱱᱟᱢᱮᱱᱟ᱾ ᱟᱨ ᱤᱱᱟᱹ ᱠᱟᱛᱮ ᱩᱱᱤ ᱫᱚ ᱟᱡ ᱴᱷᱮᱱᱮ ᱟᱹᱜᱩ ᱠᱮᱫᱮᱭᱟ ᱟᱨ ᱞᱟᱴ ᱜᱷᱟᱴ ᱨᱮᱭᱟᱜ ᱠᱟᱹᱭ ᱨᱮ ᱧᱩᱨᱦᱟᱹᱭᱮᱱᱟ᱾ ᱛᱚᱵᱮ ᱚᱱᱟ ᱫᱚ ᱢᱤᱫᱴᱮᱱ ᱯᱨᱚᱞᱳᱵᱷᱚᱱ ᱩᱱᱤ ᱨᱮᱫᱚ ᱦᱮᱡ ᱟᱫᱮᱭᱟ, ᱢᱤᱫᱴᱮᱱ ᱴᱮᱢᱯᱴᱮᱥᱚᱱ ᱩᱱᱤ ᱨᱮᱫᱚ ᱦᱮᱡ ᱟᱫᱮᱭᱟ᱾ ᱟᱨ ᱚᱱᱠᱟ ᱞᱮᱠᱟᱛᱮ ᱚᱱᱟ ᱵᱚᱱ ᱧᱮᱞᱮᱫ ᱠᱟᱱᱟ ᱡᱮ ᱴᱮᱢᱯᱴᱮᱥᱚᱱ ᱫᱚ ᱵᱷᱤᱛᱨᱤ ᱠᱷᱚᱱ ᱡᱟᱱᱟᱢᱚᱜ ᱢᱤᱫᱴᱮᱱ ᱵᱟᱹᱲᱤᱡ ᱥᱟᱱᱟ ᱠᱟᱱᱟ ᱠᱟᱹᱭ ᱞᱟᱹᱜᱤᱫ᱾ ᱫᱚᱥᱟᱨᱟᱜ ᱵᱷᱮᱜᱟᱨ ᱫᱚ ᱱᱚᱣᱟ ᱵᱚᱱ ᱧᱮᱞᱮᱫ ᱠᱟᱱᱟ, ᱴᱮᱥᱴ ᱟᱨ ᱴᱨᱟᱭᱮᱞ ᱫᱚ ᱤᱥᱥᱚᱨ ᱥᱮᱫ ᱠᱷᱚᱱ ᱦᱮᱡ ᱫᱟᱲᱮᱭᱟᱜᱼᱟ, ᱤᱥᱥᱚᱨᱮ ᱟᱲᱟᱜ ᱫᱟᱲᱮᱭᱟᱜᱼᱟ, ᱤᱥᱥᱚᱨᱮ ᱠᱩᱞ ᱫᱟᱲᱮᱭᱟᱜᱼᱟ᱾ ᱟᱵᱚ ᱫᱚ ᱡᱮᱱᱮᱥᱤᱥ ᱯᱩᱛᱷᱤ 22 ᱦᱟᱹᱴᱤᱧ ᱨᱮᱭᱟᱜ ᱯᱟᱹᱦᱤᱞ ᱠᱟᱹᱞᱤ ᱵᱚᱱ ᱧᱮᱞ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱤᱥᱥᱚᱨ ᱫᱚ ᱢᱤᱫ ᱫᱤᱱ ᱟᱵᱨᱟᱦᱟᱢᱮ ᱵᱤᱰᱟᱹᱣ ᱠᱮᱫᱮᱭᱟ ᱟᱨᱮ ᱢᱮᱛᱟᱣ ᱫᱮᱭᱟ ᱵᱚᱞᱮ, ᱟᱢᱨᱮᱱ ᱠᱚᱲᱟ ᱜᱤᱫᱽᱨᱟᱹ ᱚᱠᱚᱭ ᱫᱚᱢ ᱫᱩᱞᱟᱹᱲ ᱮᱫᱮ ᱠᱟᱱ, ᱩᱱᱤ ᱞᱟᱹᱭ ᱠᱟᱛᱮ ᱢᱚᱨᱤᱭᱟ ᱫᱤᱥᱚᱢ ᱛᱮ ᱪᱟᱞᱟᱜ ᱢᱮ, ᱚᱸᱰᱮ ᱤᱧ ᱧᱩᱛᱩᱢ ᱛᱮ ᱫᱟᱲᱮᱭᱮᱢ᱾ ᱚᱱᱟ ᱫᱚ ᱩᱱᱤ ᱞᱟᱹᱜᱤᱫ ᱵᱤᱰᱟᱹᱣ ᱛᱟᱦᱮᱸ ᱠᱟᱱᱟ᱾ ᱟᱨ ᱡᱚᱵᱟᱜ ᱵᱟᱵᱚᱫ ᱛᱮᱵᱚᱱ ᱯᱟᱲᱦᱟᱣ ᱧᱟᱢ ᱠᱮᱫᱟ, ᱚᱱᱟ ᱫᱚ ᱡᱚᱵᱟᱜ ᱯᱩᱛᱷᱤ ᱯᱟᱹᱦᱤᱞ ᱦᱟᱹᱴᱤᱧ ᱟᱨ ᱫᱚᱥᱟᱨ ᱦᱟᱹᱴᱤᱧ ᱨᱮ ᱚᱱᱟ ᱵᱚᱱ ᱧᱮᱞᱮᱫ ᱠᱟᱱᱟ᱾ ᱤᱥᱥᱚᱨ ᱥᱮᱫ ᱠᱷᱚᱱ ᱚᱱᱟ ᱫᱚ ᱦᱤᱡᱩᱜ ᱠᱟᱱᱟ᱾ ᱛᱚ ᱴᱮᱥᱴ ᱥᱮ ᱴᱨᱟᱭᱮᱞ ᱫᱚ ᱤᱥᱥᱚᱨ ᱥᱮᱫ ᱠᱷᱚᱱ ᱦᱤᱡᱩᱜᱼᱟ, ᱦᱮᱡ ᱫᱟᱲᱮᱭᱟᱜᱼᱟ᱾ ᱢᱮᱱᱠᱷᱟᱱ ᱴᱮᱢᱯᱴᱮᱥᱚᱱ ᱚᱠᱟᱴᱟᱜ ᱠᱟᱱ, ᱚᱱᱟ ᱫᱚ ᱥᱚᱭᱛᱟᱱ ᱥᱮᱫ ᱠᱷᱚᱱ ᱦᱤᱡᱩᱜᱼᱟ᱾ ᱟᱵᱚ ᱫᱚ ᱢᱟᱛᱷᱟᱭᱟᱜ ᱵᱷᱟᱹᱜᱤ ᱥᱚᱢᱵᱟᱫ ᱟᱨ ᱚᱱᱟ ᱨᱮᱭᱟᱜ 4ᱟᱜ ᱦᱟᱹᱴᱤᱧ ᱯᱟᱹᱦᱤᱞ ᱠᱟᱹᱞᱤ ᱠᱷᱚᱱ 11 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱡᱤᱥᱩ ᱢᱟᱹᱥᱤ ᱥᱚᱭᱛᱟᱱ ᱴᱷᱮᱱᱮ ᱵᱤᱰᱟᱹᱣ ᱦᱚᱪᱚᱜ ᱠᱟᱱᱟ᱾ ᱢᱮᱛᱟᱜ ᱢᱮ, ᱩᱱᱤ ᱨᱮ ᱥᱚᱭᱛᱟᱱ ᱫᱚ ᱯᱨᱚᱵᱷᱩ ᱡᱤᱥᱩ ᱢᱟᱹᱥᱤ ᱨᱮ ᱴᱮᱢᱯᱴᱮᱥᱚᱱ ᱮ ᱟᱹᱜᱩ ᱠᱮᱫᱟ᱾ ᱟᱨ ᱩᱱᱤ ᱫᱚ ᱡᱮᱢᱚᱱ ᱚᱱᱟ ᱯᱨᱚᱞᱳᱵᱷᱚᱱ ᱨᱮ ᱧᱩᱨᱦᱟᱹᱭ, ᱤᱥᱥᱚᱨ ᱵᱤᱨᱳᱫᱷ ᱮ ᱠᱟᱹᱭ ᱦᱚᱪᱚᱭ, ᱚᱱᱟ ᱨᱮᱭᱟᱜ ᱠᱩᱨᱩᱢᱩᱴᱩ ᱛᱟᱦᱮᱸ ᱠᱟᱱᱟ᱾ ᱟᱵᱚ ᱚᱱᱟ ᱵᱮᱥ ᱟᱵᱚ ᱵᱚᱱ ᱯᱟᱲᱦᱟᱣ ᱫᱟᱲᱮᱭᱟᱜᱼᱟ, ᱚᱸᱰᱮ ᱵᱚᱱ ᱧᱮᱞ ᱫᱟᱲᱮᱭᱟᱜᱼᱟ᱾ ᱢᱮᱱᱠᱷᱟᱱ ᱵᱚᱱ ᱵᱟᱰᱟᱭᱟ, ᱯᱨᱚᱵᱷᱩ ᱡᱤᱥᱩ ᱢᱟᱹᱥᱤ ᱫᱚ ᱚᱱᱟ ᱵᱤᱰᱟᱹᱣ ᱨᱮ ᱴᱟᱨᱦᱟᱣ ᱮᱱᱟ, ᱢᱮᱛᱟᱜ ᱢᱮ ᱡᱤᱛᱟᱹᱣ ᱮᱱᱟ᱾ ᱟᱹᱰᱤ ᱫᱷᱟᱣ ᱟᱵᱚᱣᱟᱜ ᱡᱤᱭᱚᱱ ᱨᱮ ᱛᱤᱱᱨᱮ ᱟᱵᱚ ᱫᱚ ᱱᱚᱣᱟ ᱴᱮᱥᱴ ᱥᱮ ᱵᱤᱰᱟᱹᱣ ᱵᱚᱱ ᱥᱟᱢᱱᱟᱭᱮᱫ ᱠᱟᱱᱟ ᱟᱨ ᱢᱩᱥᱠᱤᱞ ᱵᱚᱱ ᱵᱩᱡᱷᱟᱹᱣᱮᱫ ᱠᱟᱱᱟ, ᱚᱱᱠᱟᱱ ᱚᱠᱛᱮ ᱨᱮ ᱥᱚᱭᱛᱟᱱ ᱫᱚ ᱟᱵᱚᱣᱟᱜ ᱡᱤᱭᱚᱱ ᱨᱮ ᱢᱤᱫᱴᱮᱱ ᱟᱞᱜᱟ ᱰᱟᱦᱟᱨᱮ ᱩᱫᱩᱜ ᱟᱵᱚᱱᱟ᱾ ᱚᱱᱮ ᱚᱠᱟᱴᱟᱜ ᱫᱚ ᱥᱚᱥᱛᱚ ᱞᱮᱠᱟᱛᱮ ᱵᱟᱝ ᱠᱟᱱ, ᱟᱨ ᱛᱤᱱᱨᱮ ᱚᱱᱟ ᱵᱚᱱ ᱵᱟᱪᱷᱟᱣ ᱠᱷᱟᱱ, ᱚᱱᱟ ᱞᱮᱠᱟ ᱵᱚᱱ ᱪᱟᱞᱟᱜ ᱠᱷᱟᱱ, ᱚᱱᱟ ᱫᱚ ᱠᱟᱱᱟ ᱯᱨᱚᱞᱳᱵᱷᱚᱱ ᱥᱮ ᱴᱮᱢᱯᱴᱮᱥᱚᱱ ᱠᱟᱱᱟ, ᱟᱨ ᱚᱱᱟ ᱨᱮᱵᱚᱱ ᱧᱩᱨᱦᱟᱹᱜ ᱠᱟᱱᱟ᱾ ᱡᱮᱞᱮᱠᱟ ᱢᱤᱫᱴᱮᱱ ᱨᱮᱸᱜᱮᱡ ᱦᱚᱲ ᱢᱮᱱᱟᱭᱟ, ᱟᱫᱚ ᱩᱱᱤ ᱫᱚ ᱨᱮᱸᱜᱮᱡ ᱤᱫᱤ ᱠᱟᱱᱟ, ᱡᱚᱢ ᱨᱮᱭᱟᱜ ᱡᱟᱹᱨᱩᱲᱟᱜ ᱢᱮᱱᱟᱜ ᱛᱟᱭᱟ, ᱫᱟᱠᱟ ᱨᱮᱭᱟᱜ ᱡᱟᱹᱨᱩᱲᱟᱜ ᱢᱮᱱᱟᱜ ᱛᱟᱭᱟ᱾ ᱟᱫᱚ ᱩᱱᱤ ᱫᱚ ᱪᱮᱫ ᱪᱤᱠᱟᱹᱭᱟ? ᱨᱮᱸᱜᱮᱡ ᱪᱟᱵᱟᱭ ᱛᱟᱭ ᱞᱟᱹᱜᱤᱫ ᱩᱱᱤ ᱫᱚᱭ ᱠᱩᱢᱵᱽᱲᱩᱭᱟ᱾ ᱦᱮᱸ, ᱟᱫᱚ ᱱᱚᱣᱟ ᱫᱚ ᱢᱤᱫᱴᱮᱱ ᱥᱚᱭᱛᱟᱱ ᱥᱮᱫ ᱠᱷᱚᱱ ᱢᱤᱫᱴᱮᱱ ᱟᱥᱟ ᱟᱞᱜᱟ ᱰᱟᱦᱟᱨ ᱠᱟᱱᱟ᱾ ᱢᱮᱱᱫᱟᱭ, ᱠᱟᱹᱢᱤ ᱛᱮᱫᱚ ᱚᱠᱟᱨᱮᱧ ᱠᱟᱹᱢᱤᱭᱟ? ᱟᱫᱚᱭ ᱠᱩᱢᱵᱽᱲᱩ ᱞᱮᱠᱷᱟᱱ ᱚᱱᱟ ᱫᱚ ᱟᱞᱜᱟ ᱛᱮᱭ ᱧᱟᱢᱟ᱾ ᱛᱚᱵᱮ ᱴᱮᱢᱯᱴᱮᱥᱚᱱ ᱫᱚ ᱴᱷᱤᱠ ᱱᱚᱝᱠᱟᱱᱟᱜ ᱠᱟᱱ ᱜᱮᱭᱟ᱾ ᱛᱮᱥᱟᱨᱟᱜ ᱫᱚ ᱱᱚᱣᱟ ᱵᱚᱱ ᱧᱮᱞᱟ, ᱱᱚᱣᱟ ᱴᱮᱥᱴ ᱟᱨ ᱴᱮᱢᱯᱴᱮᱥᱚᱱ ᱨᱮᱭᱟᱜ ᱡᱚᱥ ᱛᱮᱫ ᱫᱚ ᱪᱮᱫ ᱠᱟᱱᱟ, ᱥᱮᱵᱚᱱ ᱢᱮᱱᱟ ᱩᱫᱽᱫᱮᱥ ᱫᱚ ᱪᱮᱫ ᱠᱟᱱᱟ ᱢᱮᱱᱛᱮ᱾ ᱴᱮᱥᱴ ᱥᱮ ᱴᱨᱟᱭᱟᱞ ᱚᱠᱟᱴᱟᱜ ᱠᱟᱱ, ᱥᱟᱱᱛᱟᱞᱤ ᱨᱮᱫᱚ ᱵᱤᱰᱟᱹᱣ ᱜᱮ ᱥᱚᱵᱫ ᱠᱟᱱᱟ, ᱟᱨ ᱦᱤᱱᱫᱤ ᱨᱮᱫᱚ ᱵᱤᱥᱮᱥ ᱠᱟᱛᱮ ᱯᱚᱨᱤᱠᱥᱟ ᱥᱚᱵᱫ ᱠᱟᱱᱟ᱾ ᱚᱱᱟ ᱨᱮᱭᱟᱜ ᱩᱫᱽᱫᱮᱥ ᱫᱚ ᱠᱟᱱᱟ ᱟᱵᱚᱣᱟᱜ ᱵᱤᱥᱣᱟᱹᱥ ᱠᱮᱴᱮᱡ ᱛᱟᱵᱚᱱ ᱞᱟᱹᱜᱤᱫ ᱟᱨ ᱟᱵᱚᱨᱮ ᱢᱤᱫᱴᱮᱱ ᱜᱚᱰᱞᱤ ᱠᱮᱨᱮᱠᱴᱟᱨ ᱰᱮᱵᱷᱞᱚᱯ ᱛᱟᱵᱚᱱ ᱞᱟᱹᱜᱤᱫ᱾ ᱢᱮᱛᱟᱜ ᱢᱮ, ᱟᱵᱚᱨᱮ ᱢᱤᱫᱴᱮᱱ ᱚᱠᱟᱴᱟᱜ ᱤᱥᱚᱨᱟᱜ ᱪᱚᱨᱤᱛᱨᱚ ᱠᱟᱱ, ᱚᱱᱟ ᱟᱵᱚᱨᱮ ᱡᱟᱱᱟᱢ ᱦᱚᱪᱚᱭ ᱞᱟᱹᱜᱤᱫ, ᱦᱟᱨᱟ ᱦᱚᱪᱚᱭ ᱞᱟᱹᱜᱤᱫ᱾ ᱟᱨ ᱡᱟᱠᱚᱵᱟᱜ ᱪᱤᱴᱷᱤ ᱯᱟᱹᱦᱤᱞ ᱦᱟᱹᱴᱤᱧ ᱟᱨ ᱚᱱᱟᱨᱮ 2 ᱠᱟᱹᱞᱤ ᱠᱷᱚᱱ 4 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮ ᱚᱱᱟ ᱜᱚᱰᱞᱤ ᱠᱮᱨᱮᱠᱴᱟᱨ, ᱤᱥᱚᱨᱟᱜ ᱪᱚᱨᱤᱛᱨᱚ ᱫᱚ ᱠᱟᱱᱟ ᱚᱸᱰᱮ ᱫᱚ ᱥᱚᱵᱚᱨᱤ᱾ ᱛᱤᱨᱮ ᱟᱵᱚᱣᱟᱜ ᱡᱤᱭᱚᱱ ᱨᱮ ᱵᱤᱰᱟᱹᱣ ᱦᱤᱡᱩᱜᱼᱟ, ᱢᱮᱛᱟᱜ ᱢᱮ ᱴᱮᱥᱴ ᱟᱨ ᱴᱨᱟᱭᱟᱞ ᱦᱤᱡᱩᱜᱼᱟ, ᱮᱸᱰᱮᱠᱷᱟᱱ ᱚᱱᱟ ᱦᱮᱡ ᱦᱚᱪᱚᱣᱟᱜ ᱨᱮᱭᱟᱜ ᱤᱥᱚᱨᱟᱜ ᱢᱚᱱᱮ ᱫᱚ ᱠᱟᱱᱟ ᱟᱵᱚᱨᱮ ᱟᱵᱚᱣᱟᱜ ᱵᱤᱥᱣᱟᱹᱥ ᱠᱮᱴᱮᱡ ᱛᱟᱵᱚᱱ ᱟᱨ ᱟᱵᱚᱨᱮ ᱤᱥᱚᱨ ᱚᱠᱟᱴᱟᱜ ᱪᱟᱞ ᱪᱚᱞᱚᱱ ᱧᱮᱧᱮᱞ ᱥᱟᱱᱟᱭᱮᱫᱮ ᱠᱟᱱ, ᱚᱠᱟᱴᱟᱜ ᱪᱚᱨᱤᱛᱨᱚ ᱧᱮᱧᱮᱞ ᱥᱟᱱᱟᱭᱮᱫᱮ ᱠᱟᱱ, ᱚᱱᱟ ᱡᱮᱢᱚᱱᱮ ᱦᱟᱨᱟᱭ ᱛᱟᱵᱚᱱ᱾ ᱡᱟᱠᱚᱵᱟᱜ ᱪᱤᱴᱷᱤ ᱯᱟᱹᱦᱤᱞ ᱦᱟᱹᱴᱤᱧ 2 ᱠᱟᱹᱞᱤ ᱠᱷᱚᱱ 4 ᱠᱟᱹᱞᱤ ᱫᱚ ᱱᱚᱝᱠᱟᱭ ᱢᱮᱱᱫᱟ, ᱮ ᱤᱧ ᱨᱮᱱ ᱵᱚᱭᱦᱟ ᱠᱚ, ᱟᱭᱢᱟ ᱞᱮᱠᱟᱱ ᱵᱤᱰᱟᱹᱣ ᱠᱚᱨᱮ ᱯᱮ ᱯᱟᱲᱟᱣ ᱞᱮᱱ ᱨᱮ ᱟᱹᱰᱤ ᱨᱟᱹᱥᱠᱟᱹ ᱨᱮᱭᱟᱜ ᱵᱟᱲᱮ ᱵᱩᱡᱷᱟᱹᱣ ᱯᱮ, ᱱᱚᱣᱟ ᱵᱟᱰᱟᱭ ᱠᱟᱛᱮ ᱡᱮ ᱟᱯᱮᱭᱟᱜ ᱵᱤᱥᱣᱟᱹᱥ ᱨᱮᱭᱟᱜ ᱵᱤᱰᱟᱹᱣ ᱴᱟᱨᱦᱟᱣ ᱫᱚ ᱥᱚᱵᱚᱨᱤᱭᱮ ᱦᱩᱭ ᱦᱚᱪᱚᱭᱮᱫᱟ, ᱟᱨ ᱥᱚᱵᱚᱨᱤ ᱫᱚ ᱯᱩᱨᱟᱹ ᱠᱟᱹᱢᱤ ᱵᱟᱲᱮ ᱦᱩᱭ ᱦᱚᱪᱚᱭ ᱢᱟ, ᱡᱮᱢᱚᱱ ᱥᱟᱹᱵᱤᱛ ᱟᱨ ᱯᱩᱨᱟᱹ ᱩᱛᱟᱹᱨ ᱜᱮᱯᱮ ᱦᱩᱭᱩᱜ, ᱟᱨ ᱪᱮᱫ ᱛᱮᱦᱚᱸ ᱟᱞᱚᱯᱮ ᱠᱷᱟᱴᱚ ᱵᱟᱰᱷᱚᱜ᱾ ᱛᱚᱵᱮ ᱱᱚᱰᱮ ᱚᱱᱟ ᱵᱚᱱ ᱧᱮᱞᱮᱫ ᱠᱟᱱᱟ ᱡᱮ ᱡᱟᱠᱚᱵ ᱮ ᱢᱮᱱᱮᱫ ᱠᱟᱱᱟ, ᱛᱤᱨᱮ ᱟᱯᱮ ᱫᱚ ᱟᱭᱢᱟ ᱞᱮᱠᱟᱱ ᱵᱤᱰᱟᱹᱣ ᱠᱚ ᱦᱮᱡ ᱯᱟᱲᱟᱣ ᱟᱯᱮᱭᱟ, ᱟᱫᱚ ᱚᱱᱟ ᱫᱚ ᱨᱟᱹᱥᱠᱟᱹ ᱨᱮᱭᱟᱜ ᱠᱟᱛᱷᱟ ᱵᱩᱡᱷᱟᱹᱣ ᱯᱮ᱾ ᱮᱱᱛᱮ ᱚᱱᱟ ᱛᱮᱫᱚ ᱟᱯᱮ ᱨᱮ ᱢᱤᱫᱴᱮᱱ ᱥᱚᱵᱚᱨᱤ ᱦᱩᱭᱩᱜᱼᱟ, ᱦᱤᱱᱫᱤ ᱛᱮᱠᱚ ᱢᱮᱛᱟᱜᱼᱟ ᱫᱷᱤᱨᱟᱡᱽ ᱦᱩᱭᱩᱜᱼᱟ᱾ ᱟᱨ ᱚᱱᱟ ᱫᱚ ᱢᱤᱫᱴᱮᱱ ᱤᱥᱥᱚᱨ ᱥᱟᱞᱟᱜ ᱢᱤᱫᱴᱮᱱ ᱤᱥᱣᱚᱨᱤᱭᱚ ᱪᱚᱨᱤᱛᱨᱚ ᱠᱟᱱᱟ, ᱰᱤᱵᱷᱟᱭᱤᱱ ᱠᱮᱨᱮᱠᱴᱟᱨ ᱠᱟᱱᱟ ᱚᱱᱟ ᱫᱚ᱾ ᱟᱫᱚ ᱱᱚᱣᱟ ᱠᱟᱱᱟ ᱩᱫᱽᱫᱮᱥ ᱫᱚ, ᱱᱚᱣᱟ ᱠᱟᱱᱟ ᱡᱚᱥ ᱠᱟᱛᱷᱟ, ᱟᱵᱚᱣᱟᱜ ᱡᱤᱭᱚᱱ ᱨᱮ ᱴᱮᱥᱴ ᱠᱚ ᱦᱤᱡᱩᱜᱼᱟ᱾ ᱤᱱᱟᱹ ᱠᱟᱛᱮ ᱫᱚᱥᱟᱨᱟᱜ ᱫᱚᱵᱚᱱ ᱢᱮᱱ ᱞᱮᱠᱷᱟᱱ ᱡᱮ ᱱᱚᱣᱟ ᱴᱮᱥᱴ ᱨᱮᱭᱟᱜ ᱫᱚᱥᱟᱨᱟᱜ ᱩᱫᱽᱫᱮᱥ ᱫᱚ ᱠᱟᱱᱟ ᱟᱵᱚ ᱡᱮᱢᱚᱱ ᱡᱤᱣᱤ ᱥᱮᱫ ᱛᱮᱵᱚᱱ ᱥᱮᱬᱟᱜ, ᱦᱮᱸ? ᱢᱮᱪᱚᱨᱚᱜ ᱵᱚᱱ, ᱯᱚᱨᱤᱯᱚᱠᱣᱚᱜ ᱵᱚᱱ, ᱱᱚᱣᱟ ᱠᱟᱱᱟ ᱤᱥᱚᱨᱟᱜ ᱥᱟᱱᱟ ᱫᱚ ᱟᱵᱚᱣᱟᱜ ᱡᱤᱭᱚᱱ ᱨᱮ, ᱡᱮ ᱚᱱᱟ ᱵᱤᱰᱟᱹᱣ ᱠᱚ, ᱢᱮᱛᱟᱜ ᱢᱮ ᱴᱮᱥᱴ ᱟᱨ ᱴᱨᱟᱭᱟᱞ ᱠᱚ ᱦᱮᱡ ᱦᱚᱪᱚᱣᱟᱜ ᱞᱟᱹᱜᱤᱫ, ᱡᱮᱢᱚᱱ ᱟᱵᱚ ᱫᱚ ᱜᱤᱫᱽᱨᱟᱹ ᱫᱚ ᱟᱞᱚᱵᱚᱱ ᱛᱟᱦᱮᱱ ᱡᱟᱣᱜᱮ᱾ ᱟᱫᱚ ᱚᱱᱟ ᱫᱚ ᱛᱤᱱ ᱨᱮ ᱦᱩᱭᱩᱜᱼᱟ? ᱛᱤᱱ ᱨᱮ ᱟᱵᱚᱣᱟᱜ ᱡᱤᱭᱚᱱ ᱨᱮ ᱚᱱᱟ ᱠᱚᱫᱚ ᱵᱤᱰᱟᱹᱣ ᱠᱚ ᱦᱤᱡᱩᱜᱼᱟ, ᱴᱮᱥᱴ ᱠᱚ ᱦᱤᱡᱩᱜᱼᱟ᱾ ᱟᱫᱚ ᱚᱱᱟᱛᱮ ᱟᱵᱚᱣᱟᱜ ᱟᱛᱢᱤᱠ ᱡᱤᱵᱚᱱ, ᱥᱯᱤᱨᱤᱪᱩᱣᱟᱞ ᱞᱟᱭᱤᱯᱷ ᱫᱚ ᱪᱤᱠᱟᱹᱜ ᱛᱟᱵᱚᱱᱟ? ᱚᱱᱟ ᱨᱮᱵᱚᱱ ᱥᱮᱬᱟᱜᱼᱟ᱾ ᱱᱚᱣᱟ ᱫᱚ ᱟᱵᱚᱣᱟᱜ ᱞᱟᱵᱷ ᱞᱟᱹᱜᱤᱫ ᱠᱟᱱᱟ᱾ ᱟᱨ ᱛᱤᱱ ᱨᱮ ᱟᱵᱚᱣᱟᱜ ᱡᱤᱭᱚᱱ ᱨᱮ ᱵᱤᱰᱟᱹᱣ ᱠᱚ ᱦᱤᱡᱩᱜᱼᱟ, ᱚᱱᱟ ᱨᱮᱵᱚᱱ ᱴᱟᱨᱦᱟᱣ ᱞᱮᱱᱠᱷᱟᱱ ᱟᱵᱚ ᱫᱚ ᱵᱷᱚᱨ ᱵᱚᱱ ᱧᱟᱢᱟ᱾ ᱟᱨ ᱚᱸᱰᱮ ᱡᱟᱠᱚᱵᱟᱜ ᱪᱤᱴᱷᱤ ᱨᱮᱫᱚ ᱢᱮᱱᱫᱟ, ᱡᱤᱭᱚᱱ ᱨᱮᱭᱟᱜ ᱢᱩᱠᱩᱴ ᱵᱚᱱ ᱧᱟᱢᱟ᱾ ᱦᱮᱸ? ᱢᱮᱱᱠᱷᱟᱱ ᱤᱱᱟᱹ ᱠᱟᱛᱮ ᱵᱚᱱ ᱧᱮᱞᱟ, ᱡᱩᱫᱤ ᱴᱮᱢᱯᱴᱮᱥᱚᱱ ᱨᱮᱭᱟᱜ ᱩᱫᱽᱫᱮᱥ ᱚᱠᱟᱴᱟᱜ ᱠᱟᱱ, ᱚᱱᱟ ᱫᱚᱵᱚᱱ ᱧᱮᱞ ᱞᱮᱠᱷᱟᱱ, ᱚᱱᱟ ᱫᱚ ᱠᱟᱱᱟ, ᱚᱱᱟ ᱨᱮᱭᱟᱜ ᱩᱫᱽᱫᱮᱥ ᱫᱚ ᱠᱟᱱᱟ ᱟᱵᱚ ᱧᱩᱨᱦᱟᱹ ᱵᱚᱱ ᱞᱟᱹᱜᱤᱫ, ᱠᱟᱹᱭ ᱨᱮ ᱧᱩᱨᱦᱟᱹ ᱵᱚᱱ ᱞᱟᱹᱜᱤᱫ᱾ ᱫᱚᱥᱟᱨᱟᱜ ᱩᱫᱽᱫᱮᱥ ᱫᱚ ᱠᱟᱱᱟ ᱴᱮᱢᱯᱴᱮᱥᱚᱱ ᱨᱮᱭᱟᱜ ᱫᱚ ᱤᱥᱚᱨ ᱠᱷᱚᱱ ᱥᱟᱺᱜᱤᱧ ᱵᱚᱱ ᱞᱟᱹᱜᱤᱫ᱾ ᱡᱩᱫᱤ ᱨᱮᱦᱚᱸ ᱴᱮᱢᱯᱴᱮᱥᱚᱱ ᱚᱠᱟᱴᱟᱜ ᱠᱟᱱ, ᱟᱡ ᱛᱮᱫ ᱨᱮ ᱠᱟᱹᱭ ᱫᱚ ᱵᱟᱝ ᱠᱟᱱᱟ, ᱢᱮᱱᱠᱷᱟᱱ ᱛᱤᱱᱨᱮ ᱚᱱᱟᱨᱮ ᱟᱵᱚ ᱫᱚᱵᱚᱱ ᱨᱟᱹᱥᱠᱟᱹᱜᱼᱟ, ᱚᱱᱟ ᱫᱚ ᱟᱵᱚ ᱞᱟᱹᱜᱤᱫ ᱢᱤᱫᱴᱮᱱ ᱨᱟᱹᱥᱠᱟᱹᱣᱟᱜ ᱡᱤᱱᱤᱥ ᱦᱩᱭᱩᱜᱼᱟ᱾ ᱛᱚᱵᱮ ᱚᱱᱟ ᱫᱚ ᱠᱟᱹᱭ, ᱚᱱᱟᱜᱮ ᱪᱮᱫ ᱠᱟᱱᱟ? ᱚᱱᱟ ᱫᱚ ᱠᱟᱹᱭ ᱠᱟᱱᱟ᱾ ᱚᱱᱟ ᱫᱚ, ᱚᱱᱟ ᱨᱮᱜᱮ ᱟᱵᱚ ᱫᱚᱵᱚᱱ ᱠᱟᱹᱭᱮᱫ ᱠᱟᱱᱟ᱾ ᱪᱮᱫ ᱮᱱᱛᱮᱫ ᱴᱮᱢᱯᱴᱮᱥᱚᱱ ᱫᱚ ᱵᱟᱵᱚᱱ ᱨᱚᱠᱟᱣ ᱫᱟᱲᱮᱭᱟᱜᱼᱟ, ᱟᱵᱚᱣᱟᱜ ᱡᱤᱭᱚᱱ ᱨᱮ ᱦᱤᱡᱩᱜ ᱜᱮᱭᱟ, ᱯᱨᱚᱞᱳᱵᱷᱚᱱ ᱠᱚ ᱦᱤᱡᱩᱜ ᱜᱮᱭᱟ᱾ ᱢᱮᱱᱠᱷᱟᱱ ᱩᱱ ᱦᱟᱹᱵᱤᱡ ᱫᱚ ᱚᱱᱟ ᱫᱚ ᱠᱟᱹᱭ ᱫᱚ ᱵᱟᱝ ᱠᱟᱱᱟ᱾ ᱢᱮᱱᱠᱷᱟᱱ ᱛᱤᱱᱨᱮ ᱟᱵᱚ ᱫᱚ ᱚᱱᱟ ᱨᱮᱵᱚᱱ ᱨᱟᱹᱥᱠᱟᱹᱜ ᱠᱟᱱᱟ ᱟᱨ ᱚᱱᱟ ᱜᱮᱵᱚᱱ ᱠᱩᱥᱤᱭᱟᱜ ᱠᱟᱱᱟ ᱟᱨ ᱚᱱᱟ ᱞᱮᱠᱟ ᱜᱮ ᱟᱵᱚ ᱫᱚᱵᱚᱱ ᱠᱟᱹᱢᱤᱭᱮᱫ ᱠᱟᱱᱟ, ᱛᱚᱵᱮ ᱠᱷᱟᱱ ᱚᱱᱟ ᱫᱚ ᱪᱮᱫ ᱠᱟᱱᱟ? ᱠᱟᱹᱭ ᱠᱟᱱᱟ᱾ ᱡᱚᱛᱚ ᱛᱤᱱᱟᱹᱜ ᱴᱮᱢᱯᱴᱮᱥᱚᱱ ᱟᱵᱚᱣᱟᱜ ᱡᱤᱭᱚᱱ ᱨᱮ ᱦᱤᱡᱩᱜ, ᱯᱨᱚᱞᱳᱵᱷᱚᱱ ᱦᱤᱡᱩᱜ, ᱵᱤᱰᱟᱹᱣ ᱦᱤᱡᱩᱜ, ᱟᱵᱚ ᱫᱚ ᱚᱱᱟ ᱠᱷᱚᱱ ᱵᱟᱵᱚᱱ ᱥᱟᱦᱟ ᱫᱟᱲᱮᱭᱟᱜᱼᱟ᱾ ᱚᱱᱟ ᱫᱚ ᱟᱵᱚᱣᱟᱜ ᱡᱤᱭᱚᱱ ᱨᱮ ᱦᱤᱡᱩᱜ ᱜᱮᱭᱟ᱾ ᱦᱤᱱᱫᱤ ᱛᱮ ᱢᱤᱫᱴᱮᱱ ᱠᱟᱦᱟᱣᱟᱛ ᱫᱚ ᱱᱚᱝᱠᱟ ᱠᱚ ᱢᱮᱱᱟ, "सिर के ऊपर से चिड़िया को उड़ने से तो हम रोक नहीं सकते, पर उन्हें सिर पर घोंसला बनाने से तो हम रोक सकते हैं।" ᱢᱮᱛᱟᱜ ᱢᱮ, ᱪᱮᱬᱮ ᱫᱚ ᱵᱚᱦᱚᱜ ᱪᱮᱛᱟᱱ ᱛᱮ ᱩᱰᱟᱹᱜ ᱫᱚ ᱵᱟᱵᱚᱱ ᱨᱚᱠᱟᱣ ᱫᱟᱲᱮᱭᱟᱠᱚᱣᱟ, ᱢᱮᱱᱠᱷᱟᱱ ᱟᱵᱚᱣᱟᱜ ᱵᱚᱦᱚᱜ ᱨᱮ ᱩᱱᱠᱩ ᱫᱚ ᱚᱱᱟ ᱛᱩᱠᱟᱹ ᱵᱮᱱᱟᱣ ᱠᱷᱚᱱ ᱵᱚᱱ ᱨᱚᱠᱟᱣ ᱫᱟᱲᱮᱭᱟᱠᱚᱣᱟ, ᱛᱩᱠᱟᱹ ᱵᱟᱵᱚᱱ ᱵᱮᱱᱟᱣ ᱦᱚᱪᱚ ᱫᱟᱲᱮᱭᱟᱠᱚᱣᱟ᱾ ᱴᱮᱢᱯᱴᱮᱥᱚᱱ ᱦᱤᱡᱩᱜ ᱫᱚ ᱠᱟᱹᱭ ᱫᱚ ᱵᱟᱝ ᱠᱟᱱᱟ, ᱢᱮᱱᱠᱷᱟᱱ ᱴᱮᱢᱯᱴᱮᱥᱚᱱ ᱨᱮ ᱯᱟᱲᱟᱜ ᱫᱚ ᱠᱟᱹᱭ ᱠᱟᱱᱟ᱾ टेम्पटेशन आना पाप नहीं, लेकिन टेम्पटेशन में पड़ना पाप है। ᱟᱵᱚ ᱫᱚ ᱵᱟᱭᱵᱮᱞ ᱨᱮ ᱡᱳᱥᱮᱯ ᱧᱩᱛᱩᱢᱟᱱ ᱢᱤᱫᱴᱮᱱ ᱡᱩᱣᱟᱹᱱ ᱵᱚᱱ ᱧᱮᱞᱮ ᱠᱟᱱᱟ᱾ ᱩᱱᱤ ᱫᱚ ᱚᱱᱠᱟᱱᱟᱜ ᱴᱮᱢᱯᱴᱮᱥᱚᱱ ᱨᱮᱭ ᱯᱟᱲᱟᱣᱱᱟ᱾ ᱟᱵᱚ ᱫᱚ ᱡᱮᱱᱮᱥᱤᱥ ᱯᱩᱛᱷᱤ ᱚᱱᱟ ᱨᱮᱭᱟᱜ 39 ᱦᱟᱹᱴᱤᱧ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱮᱫ ᱠᱟᱱᱟ᱾ ᱢᱮᱱᱠᱷᱟᱱ ᱩᱱᱤᱭᱟᱜ ᱡᱤᱭᱚᱱ ᱨᱮ ᱛᱤᱨᱮ ᱴᱮᱢᱯᱴᱮᱥᱚᱱ ᱠᱚ ᱦᱮᱡ ᱮᱱᱟ, ᱩᱱᱤ ᱫᱚ ᱚᱱᱟ ᱨᱮᱭ ᱡᱤᱛᱟᱹᱣ ᱮᱱᱟ, ᱚᱱᱟ ᱨᱮ ᱵᱟᱭ ᱧᱩᱨᱦᱟᱹ ᱞᱮᱱᱟ, ᱵᱤᱪᱠᱚᱢ ᱩᱱᱤ ᱫᱚ ᱚᱱᱟ ᱵᱤᱰᱟᱹᱣ ᱨᱮ ᱴᱟᱨᱦᱟᱣ ᱮᱱᱟ᱾ ᱱᱤᱛ ᱵᱚᱱ ᱧᱮᱞᱟ ᱱᱚᱣᱟ ᱴᱮᱢᱯᱴᱮᱥᱚᱱ ᱨᱮᱭᱟᱜ ᱤᱝᱨᱮᱡᱤ ᱥᱚᱵᱫ ᱨᱮ ᱢᱚᱬᱮ ᱜᱚᱴᱮᱝ ᱜᱟᱱ ᱤᱝᱨᱮᱡᱤ ᱥᱚᱵᱫ ᱢᱮᱱᱟᱜᱼᱟ ᱰᱤ ᱛᱮ, ᱦᱮᱸ᱾ ᱟᱫᱚ ᱚᱱᱟ ᱰᱤ ᱛᱮᱵᱚᱱ ᱧᱮᱞᱟ᱾ ᱟᱨ ᱯᱟᱹᱦᱤᱞᱟᱜ ᱰᱤ ᱫᱚ ᱠᱟᱱᱟ ᱰᱤᱡᱟᱭᱟᱨ᱾ ᱢᱮᱛᱟᱜ ᱢᱮ, ᱟᱵᱚᱣᱟᱜ ᱡᱤᱭᱚᱱ ᱨᱮ ᱵᱟᱹᱲᱤᱡ ᱥᱟᱱᱟ ᱛᱤᱨᱮ ᱦᱤᱡᱩᱜᱼᱟ, ᱟᱫᱚ ᱚᱱᱟ ᱫᱚ ᱟᱵᱚ ᱫᱚ ᱴᱮᱢᱯᱴᱮᱥᱚᱱ ᱨᱮ ᱧᱩᱨᱦᱟᱹ ᱵᱚᱱᱟ, ᱠᱟᱹᱭ ᱨᱮ ᱧᱩᱨᱦᱟᱹ ᱵᱚᱱᱟ᱾ ᱡᱩᱫᱤ ᱨᱮᱦᱚᱸ ᱡᱚᱛᱚ ᱥᱟᱱᱟ ᱚᱠᱟᱴᱟᱜ ᱟᱵᱚᱣᱟᱜ ᱡᱤᱭᱚᱱ ᱨᱮ ᱡᱟᱱᱟᱢᱚᱜ, ᱡᱚᱛᱚ ᱫᱚ ᱵᱟᱹᱲᱤᱡ ᱫᱚ ᱵᱟᱝ ᱠᱟᱱᱟ᱾ ᱡᱮᱞᱮᱠᱟ ᱡᱚᱢ ᱨᱮᱭᱟᱜ ᱥᱟᱱᱟ, ᱯᱟᱲᱦᱟᱣ ᱨᱮᱭᱟᱜ ᱥᱟᱱᱟ, ᱱᱚᱣᱟ ᱫᱚ ᱵᱟᱹᱲᱤᱡ ᱥᱟᱱᱟ ᱫᱚ ᱵᱟᱝ ᱠᱟᱱᱟ᱾ ᱢᱮᱱᱠᱷᱟᱱ ᱟᱭᱢᱟ ᱞᱮᱠᱟᱱ ᱚᱱᱠᱟᱱᱟᱜ ᱵᱟᱹᱲᱤᱡ ᱥᱟᱱᱟ ᱟᱵᱚᱣᱟᱜ ᱚᱱᱛᱚᱨ ᱨᱮ ᱡᱟᱱᱟᱢᱚᱜᱼᱟ᱾ ᱟᱨ ᱛᱤᱱᱨᱮ ᱚᱱᱟ ᱵᱟᱹᱲᱤᱡ ᱥᱟᱱᱟ ᱫᱚ ᱟᱵᱚ ᱨᱮ ᱛᱟᱦᱮᱱᱟ, ᱟᱨ ᱡᱟᱠᱚᱵᱟᱜ ᱪᱤᱴᱷᱤ ᱫᱚᱭ ᱢᱮᱱᱫᱟ, ᱚᱱᱟ ᱫᱚ ᱵᱟᱹᱲᱛᱤ ᱦᱚᱨᱚᱢᱚᱜᱼᱟ, ᱟᱨ ᱚᱱᱟ ᱫᱚ ᱠᱟᱹᱭ ᱡᱟᱱᱟᱢᱟ, ᱟᱨ ᱠᱟᱹᱭ ᱫᱚ ᱦᱟᱨᱟ ᱛᱟᱹᱞ ᱞᱮᱱᱠᱷᱟᱱ ᱢᱚᱨᱚᱱᱮ ᱡᱟᱱᱟᱢᱟ᱾ ᱟᱫᱚ ᱴᱮᱢᱯᱴᱮᱥᱚᱱ ᱫᱚ ᱱᱚᱣᱟ ᱢᱤᱫᱴᱮᱱ ᱯᱟᱹᱦᱤᱞ ᱫᱚ ᱰᱤᱡᱟᱭᱟᱨ ᱦᱤᱡᱩᱜᱼᱟ, ᱟᱵᱚᱨᱮ ᱥᱟᱱᱟ ᱦᱤᱡᱩᱜᱼᱟ᱾ ᱚᱱᱟ ᱫᱚ ᱟᱵᱚ ᱧᱮᱞ ᱡᱟᱹᱨᱩᱲ ᱠᱟᱱ ᱛᱟᱵᱚᱱᱟ᱾ ᱟᱨ ᱚᱱᱟ ᱞᱮᱠᱟᱜᱮ ᱟᱵᱚᱣᱟᱜ ᱡᱤᱭᱚᱱ ᱵᱟᱹᱲᱤᱡ ᱥᱟᱱᱟ ᱛᱮᱫᱚ ᱵᱟᱝ, ᱢᱤᱫᱴᱮᱱ ᱢᱚᱡᱽ ᱥᱟᱱᱟ ᱟᱵᱚᱣᱟᱜ ᱡᱤᱭᱚᱱ ᱨᱮᱫᱚ ᱦᱩᱭᱩᱜ ᱠᱟᱱᱟ᱾ ᱫᱚᱥᱟᱨᱟᱜ ᱰᱤ ᱫᱚ ᱠᱟᱱᱟ ᱰᱤᱥᱮᱯᱥᱚᱱ᱾ ᱱᱚᱣᱟ ᱫᱚᱠᱚ ᱢᱮᱛᱟᱜᱼᱟ ᱫᱷᱳᱠᱟ᱾ ᱦᱮᱸ, ᱱᱚᱣᱟ ᱴᱮᱢᱯᱴᱮᱥᱚᱱ ᱛᱤᱨᱮ ᱦᱤᱡᱩᱜᱼᱟ, ᱱᱚᱣᱟ ᱫᱚ ᱟᱵᱚᱣᱟᱜ ᱡᱤᱭᱚᱱ ᱨᱮ ᱫᱷᱳᱠᱟᱭ ᱟᱹᱜᱩᱭᱟ, ᱟᱵᱚᱭ ᱚᱱᱟ ᱫᱚ ᱢᱤᱫᱴᱮᱱ ᱰᱤᱥᱮᱯᱥᱚᱱ ᱠᱟᱱᱟ᱾ ᱡᱮᱞᱮᱠᱟ ᱢᱤᱫᱴᱮᱱ ᱦᱟᱹᱠᱩ ᱫᱚ ᱟᱵᱚ ᱚᱱᱟ ᱵᱟᱹᱲᱥᱤ ᱨᱮᱭ ᱪᱤᱠᱟᱹᱜ ᱠᱟᱱᱟ, ᱚᱱᱟ ᱫᱚᱭ ᱵᱟᱹᱲᱥᱤ ᱨᱮ ᱪᱟᱨᱟ ᱧᱮᱞ ᱠᱟᱛᱮ ᱚᱱᱟᱭ ᱡᱚᱢᱮᱫ ᱠᱟᱱᱟ, ᱢᱮᱱᱠᱷᱟᱱ ᱚᱱᱟ ᱫᱚ ᱪᱟᱨᱟ ᱫᱚ ᱵᱟᱝ ᱠᱟᱱᱟ, ᱮᱠᱪᱩᱭᱮᱞᱤ ᱚᱱᱟ ᱫᱚ ᱫᱷᱳᱠᱟ ᱠᱟᱱᱟ᱾ ᱟᱨ ᱩᱱᱤ ᱫᱚ ᱵᱟᱭ ᱵᱟᱰᱟᱭ ᱛᱮ ᱚᱱᱟ ᱵᱟᱹᱲᱥᱤ ᱨᱮ ᱚᱠᱟᱴᱟᱜ ᱪᱟᱨᱟ ᱢᱮᱱᱟᱜ, ᱟᱝᱠᱩᱥ ᱢᱮᱱᱟᱜ, ᱚᱱᱟᱭ ᱡᱚᱢ ᱠᱮᱫ ᱜᱮ ᱟᱨ ᱩᱱᱤ ᱫᱚᱭ ᱯᱟᱹᱥᱤᱭᱮᱱ ᱜᱮ᱾ ᱟᱨ ᱩᱱᱤᱭᱟᱜ ᱡᱤᱵᱚᱱ ᱫᱚ ᱢᱩᱥᱠᱤᱞ ᱨᱮ ᱯᱟᱲᱟᱣᱮᱱ ᱛᱟᱭ ᱜᱮ᱾ ᱴᱷᱤᱠ ᱱᱚᱝᱠᱟ ᱜᱮ ᱱᱚᱣᱟ ᱴᱮᱢᱯᱴᱮᱥᱚᱱ ᱦᱚᱸ ᱚᱠᱟᱴᱟᱜ ᱵᱤᱰᱟᱹᱣ ᱠᱟᱱ, ᱱᱚᱣᱟ ᱧᱮᱞᱚᱜ ᱛᱮᱫᱚ ᱟᱹᱰᱤ ᱱᱮᱪᱟᱨᱟᱞ ᱜᱮ ᱧᱮᱞᱚᱜᱼᱟ, ᱢᱚᱡᱽ ᱜᱮ ᱧᱮᱞᱚᱜᱼᱟ, ᱢᱮᱱᱠᱷᱟᱱ ᱡᱩᱫᱤ ᱵᱟᱵᱚᱱ ᱩᱨᱩᱢ ᱞᱮᱠᱷᱟᱱ ᱟᱵᱚ ᱫᱚ ᱱᱚᱣᱟ ᱨᱮᱭᱟᱜ ᱫᱷᱳᱠᱟ ᱨᱮᱵᱚᱱ ᱯᱟᱲᱟᱣᱜᱼᱟ᱾ ᱡᱮᱱᱮᱥᱤᱥ ᱯᱩᱛᱷᱤ ᱨᱮ ᱟᱵᱚ ᱫᱚ ᱱᱚᱣᱟ ᱜᱷᱚᱴᱚᱱᱟ ᱵᱚᱱ ᱧᱮᱞᱮᱫ ᱠᱟᱱᱟ᱾ ᱡᱮᱱᱮᱥᱤᱥ ᱯᱩᱛᱷᱤ 3 ᱦᱟᱹᱴᱤᱧ 6 ᱠᱟᱹᱞᱤ ᱟᱨ 7 ᱠᱟᱹᱞᱤ ᱨᱮ ᱫᱚᱭ ᱢᱮᱱᱫᱟ, ᱢᱟᱹᱡᱷᱤ ᱫᱚ ᱚᱱᱟ ᱫᱟᱨᱮ ᱨᱮᱭᱟᱜ ᱡᱚ ᱢᱚᱡᱽ ᱟᱨ ᱥᱤᱵᱤᱞ ᱜᱮᱭᱮ ᱧᱮᱞ ᱠᱮᱫᱟ᱾ ᱚᱱᱟ ᱪᱷᱟᱰᱟ ᱟᱹᱠᱤᱞ ᱧᱟᱢ ᱞᱟᱹᱜᱤᱫ ᱞᱟᱞᱚᱪ ᱦᱚᱸ ᱦᱮᱡ ᱟᱫᱮᱭᱟ᱾ ᱚᱱᱟᱛᱮ ᱩᱱᱤ ᱫᱚ ᱫᱟᱨᱮ ᱨᱮᱭᱟᱜ ᱡᱚᱭ ᱜᱚᱫ ᱠᱮᱫᱟ ᱟᱨᱮ ᱡᱚᱢ ᱠᱮᱫᱟ᱾ ᱟᱨ ᱟᱡ ᱨᱮᱱ ᱡᱟᱶᱟᱭ ᱦᱚᱸᱭ ᱮᱢᱟᱫᱮᱭᱟ ᱟᱨ ᱩᱱᱤ ᱦᱚᱸᱭ ᱡᱚᱢ ᱠᱮᱫᱟ᱾ ᱚᱱᱟᱛᱮ ᱵᱟᱱᱟ ᱦᱚᱲᱟᱜ ᱢᱮᱫ ᱫᱚ ᱥᱟᱲᱮᱱ ᱛᱟᱹᱠᱤᱱᱟ ᱟᱨ ᱩᱞᱩᱢ ᱜᱮᱭᱟ ᱠᱤᱱ ᱢᱮᱱᱛᱮᱠᱤᱱ ᱵᱩᱡᱷᱟᱹᱣ ᱠᱮᱫᱟ᱾ ᱟᱨ ᱞᱚᱣᱟ ᱫᱟᱨᱮ ᱨᱮᱭᱟᱜ ᱥᱟᱠᱟᱢ ᱠᱚ ᱨᱚᱜ ᱠᱟᱛᱮ ᱟᱹᱠᱤᱱ ᱞᱟᱹᱜᱤᱫ ᱠᱤᱪᱨᱤᱡ ᱠᱤᱱ ᱵᱮᱱᱟᱣᱟᱱᱟ᱾ ᱦᱟᱣᱟ ᱚᱱᱟ ᱫᱟᱨᱮ ᱨᱮᱭᱟᱜ ᱡᱚᱭ ᱧᱮᱞ ᱠᱮᱫᱟ, ᱟᱹᱰᱤ ᱢᱚᱡᱽ ᱜᱮ, ᱥᱤᱵᱤᱞ ᱜᱮ, ᱟᱠᱮᱞ ᱧᱟᱢ ᱞᱮᱠᱟ ᱞᱟᱹᱜᱤᱫ ᱦᱚᱸ ᱢᱚᱡᱽ ᱜᱮᱭᱟ᱾ ᱢᱮᱱᱠᱷᱟᱱ ᱤᱥᱥᱚᱨ ᱵᱟᱵᱟᱣᱟᱜ ᱦᱩᱠᱩᱢ ᱫᱚ ᱛᱟᱦᱮᱸ ᱠᱟᱱᱟ, ᱚᱱᱟ ᱫᱟᱨᱮ ᱨᱮᱭᱟᱜ ᱡᱚ ᱟᱞᱚᱵᱮᱱ ᱡᱚᱢᱟ᱾ ᱥᱚᱭᱛᱟᱱᱟᱜ ᱠᱟᱛᱷᱟ ᱟᱸᱡᱚᱢ ᱠᱟᱛᱮ ᱚᱱᱟᱭ ᱧᱮᱞ ᱠᱮᱫ ᱛᱮ ᱫᱷᱳᱠᱟᱭᱮᱱᱟ᱾ ᱟᱨ ᱚᱱᱟ ᱫᱟᱨᱮ ᱨᱮᱭᱟᱜ ᱡᱚᱭ ᱡᱚᱢ ᱠᱮᱫᱟ, ᱟᱡ ᱦᱚᱸᱭ ᱡᱚᱢ ᱠᱮᱫᱟ, ᱡᱟᱶᱟᱭ ᱡᱚᱢ ᱦᱚᱪᱚ ᱠᱮᱫᱮᱭᱟ ᱟᱡ ᱨᱮᱱ, ᱟᱨ ᱩᱱᱠᱤᱱ ᱫᱚ ᱠᱟᱹᱭ ᱨᱮᱠᱤᱱ ᱧᱩᱨᱦᱟᱹᱭᱮᱱᱟ᱾ ᱛᱚᱵᱮ ᱱᱚᱣᱟ ᱫᱚ ᱦᱟᱢᱮᱥᱟ ᱴᱮᱢᱯᱴᱮᱥᱚᱱ ᱫᱚ ᱢᱟᱱᱣᱟ ᱠᱚ ᱫᱷᱳᱠᱟ ᱠᱚ ᱞᱟᱹᱜᱤᱫ, ᱟᱢ ᱟᱨ ᱤᱧ ᱫᱷᱳᱠᱟ ᱞᱟᱝ ᱞᱟᱹᱜᱤᱫ ᱜᱮ ᱥᱚᱭᱛᱟᱱᱮ ᱟᱹᱜᱩᱭᱟ᱾ ᱫᱚᱥᱟᱨ ᱠᱚᱨᱤᱱᱛᱷᱤ ᱟᱨ ᱚᱱᱟ ᱨᱮᱭᱟᱜ 11 ᱟᱱᱟᱜ ᱦᱟᱹᱴᱤᱧ 3 ᱠᱟᱹᱞᱤ ᱫᱚ ᱱᱚᱝᱠᱟᱭ ᱢᱮᱱᱫᱟ, ᱢᱮᱱᱠᱷᱟᱱᱤᱧ ᱵᱚᱛᱚᱨᱚᱜ ᱠᱟᱱᱟ, ᱩᱱᱤ ᱵᱤᱧ ᱫᱚ ᱟᱡᱟᱜ ᱵᱟᱹᱲᱤᱡ ᱯᱷᱚᱨ ᱯᱷᱚᱱᱫᱤ ᱛᱮ ᱪᱮᱫ ᱞᱮᱠᱟ ᱦᱟᱣᱟᱭ ᱵᱩᱞᱟᱹᱣ ᱞᱮᱫᱮ, ᱚᱱᱠᱟ ᱜᱮ ᱢᱟᱹᱥᱤ ᱨᱮ ᱢᱮᱱᱟᱜ ᱛᱟᱯᱮ ᱥᱚᱲᱟ ᱛᱮᱫ ᱟᱨ ᱱᱟᱯᱟᱭ ᱛᱮᱫ ᱠᱷᱚᱱ ᱟᱯᱮ ᱦᱚᱸᱠᱚ ᱵᱩᱞᱟᱹᱣ ᱵᱚᱛᱮᱡ ᱯᱮᱭᱟ᱾ ᱟᱯᱚᱥᱛᱚᱞ ᱯᱚᱞ ᱫᱚ ᱠᱚᱨᱤᱱᱛᱷ ᱢᱟᱱᱰᱤ ᱨᱮᱱ ᱵᱤᱥᱣᱟᱥᱤ ᱠᱚᱭ ᱢᱮᱛᱟᱣ ᱠᱟᱱᱟ, ᱢᱮᱱᱫᱟᱭ, ᱵᱚᱛᱚᱨᱚᱜ ᱠᱟᱹᱱᱟᱹᱧ, ᱡᱮᱞᱮᱠᱟ ᱩᱱᱤ ᱵᱤᱧ ᱫᱚ ᱦᱟᱣᱟᱭ ᱵᱩᱞᱟᱹᱣ ᱠᱮᱫᱮᱭᱟ ᱟᱨ ᱠᱟᱹᱭ ᱨᱮᱭ ᱧᱩᱨᱦᱟᱹ ᱠᱮᱫᱮᱭᱟ ᱟᱭᱟᱜ ᱯᱷᱚᱨ ᱯᱷᱚᱱᱫᱤ ᱛᱮ, ᱚᱱᱠᱟ ᱜᱮ ᱟᱯᱮ ᱫᱚ ᱵᱟᱹᱲᱤᱡ ᱮᱲᱮ ᱪᱤᱪᱤᱫ ᱠᱚ ᱟᱯᱮ ᱠᱚ ᱵᱩᱞᱟᱹᱣ ᱯᱮᱭᱟ ᱢᱮᱱᱛᱮ᱾ ᱫᱩᱲᱤ ᱠᱚ, ᱥᱟᱹᱨᱤ ᱜᱮ ᱟᱹᱰᱤ ᱥᱚᱱᱛᱚᱨ ᱛᱮ ᱛᱟᱦᱮᱱ ᱦᱩᱭᱩᱜᱼᱟ᱾ ᱟᱵᱚ ᱫᱚ ᱧᱮᱞ ᱩᱨᱩᱢ, ᱵᱟᱰᱟᱭ ᱩᱨᱩᱢ ᱡᱟᱹᱨᱩᱲ ᱠᱟᱱ ᱛᱟᱵᱚᱱᱟ, ᱡᱮᱢᱚᱱ ᱟᱞᱚᱵᱚᱱ ᱫᱷᱳᱠᱷᱟᱜ ᱟᱨ ᱟᱵᱚ ᱠᱟᱹᱭ ᱨᱮ ᱟᱞᱚᱵᱚᱱ ᱧᱩᱨᱩᱜ᱾ ᱟᱵᱚ ᱫᱚ ᱟᱭᱢᱟ ᱵᱟᱭᱵᱮᱞ ᱨᱮ ᱟᱨᱦᱚᱸ ᱜᱷᱚᱴᱱᱟ ᱵᱚᱱ ᱧᱮᱞᱮᱫ ᱠᱟᱱᱟ, ᱞᱩᱛᱟᱜ ᱡᱤᱭᱚᱱ ᱨᱮᱵᱚᱱ ᱧᱮᱞᱮᱫ ᱠᱟᱱᱟ, ᱥᱚᱫᱚᱢ ᱟᱲᱮ ᱨᱮᱭᱟᱜ ᱡᱟᱭᱜᱟ ᱠᱚ ᱧᱮᱞ ᱠᱮᱫᱟ ᱟᱹᱰᱤ ᱦᱟᱹᱨᱭᱟᱹᱲ ᱜᱮ, ᱢᱮᱱᱠᱷᱟᱱ ᱚᱸᱰᱮᱱ ᱦᱚᱲ ᱠᱚᱫᱚ ᱟᱹᱰᱤ ᱠᱟᱹᱭᱟᱱ ᱦᱚᱲ ᱠᱚ ᱛᱟᱦᱮᱸ ᱠᱟᱱᱟ᱾ ᱛᱟᱭᱚᱢ ᱨᱮᱭᱟᱜ ᱠᱟᱹᱦᱱᱤ ᱵᱚᱱ ᱵᱟᱲᱟᱭᱮᱫ ᱠᱟᱱᱟ, ᱩᱱᱤ ᱥᱚᱫᱚᱢ ᱨᱮ ᱞᱩᱛᱟᱜ ᱜᱷᱟᱨᱚᱸᱡᱽ ᱫᱚ ᱟᱹᱰᱤ ᱢᱩᱥᱠᱤᱞ ᱚᱵᱚᱥᱛᱷᱟ ᱨᱮ ᱯᱟᱲᱟᱣ᱾ ᱛᱮᱥᱟᱨᱟᱜ D ᱫᱚ ᱠᱟᱱᱟ ᱰᱤᱥᱚᱵᱮᱰᱤᱭᱮᱱᱥ, ᱢᱮᱛᱟᱜ ᱢᱮ ᱵᱮᱦᱩᱠᱩᱢ ᱵᱟᱛᱟᱣ᱾ ᱟᱨ ᱱᱚᱣᱟ ᱛᱤᱨᱮ ᱵᱮᱦᱩᱠᱩᱢ ᱵᱟᱛᱟᱣ ᱟᱵᱚᱣᱟᱜ ᱡᱤᱭᱚᱱ ᱨᱮ ᱦᱤᱡᱩᱜᱼᱟ, ᱛᱚᱵᱮ ᱥᱮ ᱵᱚᱱ ᱢᱮᱱᱟ ᱥᱚᱭᱛᱟᱱ ᱫᱚ ᱟᱵᱚᱣᱟᱜ ᱡᱤᱭᱚᱱ ᱨᱮ ᱵᱮᱦᱩᱠᱩᱢ ᱵᱟᱛᱟᱣ ᱞᱟᱹᱜᱤᱫ ᱞᱟᱞᱚᱪ ᱮ ᱟᱹᱜᱩᱭᱟ᱾ ᱡᱮᱞᱮᱠᱟ ᱮᱫᱮᱱ ᱵᱟᱜᱽᱣᱟᱱ ᱨᱮ ᱦᱟᱣᱟᱣᱟᱜ ᱡᱤᱭᱚᱱ ᱨᱮ ᱟᱹᱜᱩ ᱠᱮᱫᱟ᱾ ᱟᱵᱚ ᱫᱚ ᱛᱮᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱨᱮ ᱚᱱᱟ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱡᱮ ᱵᱤᱧ ᱪᱷᱤᱱ ᱛᱮ ᱚᱸᱰᱮᱭ ᱪᱟᱞᱟᱣ ᱮᱱᱟ ᱥᱚᱭᱛᱟᱱ ᱫᱚ, ᱟᱨ ᱦᱟᱣᱟᱭ ᱵᱩᱞᱟᱹᱣ ᱠᱮᱫᱮᱭᱟ ᱟᱨ ᱤᱥᱚᱨᱟᱜ ᱦᱩᱠᱩᱢ ᱨᱟᱹᱯᱩᱫ ᱞᱟᱹᱜᱤᱫ ᱩᱱᱠᱤᱱ ᱫᱚᱭ ᱵᱩᱞᱟᱹᱣ ᱠᱮᱫ ᱠᱤᱱᱟ᱾ ᱯᱩᱱᱟᱜ D ᱫᱚ ᱠᱟᱱᱟ ᱰᱮᱛᱷ, ᱢᱮᱛᱟᱜ ᱢᱮ ᱢᱚᱨᱚᱱ ᱥᱮ ᱜᱩᱡᱩᱜ᱾ ᱟᱨ ᱟᱵᱚ ᱫᱚ ᱡᱟᱠᱚᱵᱟᱜ ᱪᱤᱴᱷᱤ ᱟᱨ ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 15 ᱠᱟᱹᱞᱤ ᱵᱚᱱ ᱯᱟᱲᱦᱟᱣ ᱠᱟᱫᱟ᱾ ᱟᱨᱦᱚᱸᱧ ᱯᱟᱲᱦᱟᱣᱮᱫ ᱛᱟᱵᱚᱱᱟ, ᱢᱮᱱᱠᱷᱟᱱ ᱵᱟᱹᱲᱤᱡ ᱥᱟᱱᱟ ᱫᱚ ᱵᱷᱟᱹᱨᱛᱤ ᱦᱚᱲᱢᱚ ᱠᱟᱛᱮ ᱠᱟᱹᱭᱮ ᱡᱟᱱᱟᱢᱟ, ᱟᱨ ᱠᱟᱹᱭ ᱫᱚ ᱦᱟᱨᱟ ᱛᱟᱹᱞ ᱞᱮᱱᱠᱷᱟᱱ ᱢᱚᱨᱚᱱᱮ ᱡᱟᱱᱟᱢᱟ᱾ ᱫᱩᱲᱤ ᱠᱚ, ᱱᱚᱣᱟ ᱴᱮᱢᱯᱴᱮᱥᱚᱱ, ᱚᱠᱟᱴᱟᱜ ᱵᱤᱰᱟᱹᱣ ᱥᱟᱱᱛᱟᱞᱤ ᱥᱚᱵᱫᱚᱭ ᱞᱟᱲᱪᱟᱲᱮᱫ ᱠᱟᱱ, ᱚᱱᱟ ᱫᱚ ᱟᱵᱚᱣᱟᱜ ᱡᱤᱭᱚᱱ ᱨᱮ ᱜᱩᱡᱩᱜ ᱮ ᱟᱹᱜᱩᱭᱟ᱾ ᱮᱱᱛᱮ ᱵᱟᱹᱲᱤᱡ ᱥᱟᱱᱟ ᱡᱟᱱᱟᱢᱚᱜᱼᱟ ᱟᱵᱚᱣᱟᱜ ᱡᱤᱭᱚᱱ ᱨᱮ, ᱟᱨ ᱚᱱᱟ ᱫᱚ ᱦᱟᱨᱟ ᱛᱟᱹᱞ ᱞᱮᱱᱠᱷᱟᱱ ᱢᱚᱨᱚᱱᱮ ᱟᱹᱜᱩᱭᱟ᱾ ᱚᱱᱟ ᱤᱭᱟᱹ ᱛᱮᱜᱮ ᱟᱵᱚ ᱫᱚ ᱚᱱᱟ ᱠᱷᱚᱱ ᱵᱟᱧᱪᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱱᱟᱹ ᱠᱟᱛᱮ ᱢᱚᱬᱮᱭᱟᱜ D ᱫᱚ ᱠᱟᱱᱟ ᱰᱮᱞᱤᱵᱷᱟᱨᱮᱱᱥ, ᱢᱮᱛᱟᱜ ᱢᱮ ᱪᱷᱟᱰᱟᱣ, ᱚᱱᱟ ᱠᱷᱚᱱ ᱵᱟᱧᱪᱟᱣ᱾ ᱡᱩᱫᱤ ᱨᱮᱦᱚᱸ ᱴᱮᱢᱯᱴᱮᱥᱚᱱ ᱥᱚᱭᱛᱟᱱᱮ ᱟᱹᱜᱩᱭᱟ, ᱢᱮᱱᱠᱷᱟᱱ ᱟᱵᱚ ᱫᱚ ᱢᱤᱫᱴᱮᱱ ᱪᱷᱟᱰᱟᱣ ᱨᱮᱭᱟᱜ, ᱵᱟᱧᱪᱟᱣ ᱨᱮᱭᱟᱜ ᱜᱚᱜ ᱠᱚᱦᱚᱸ ᱥᱚᱥᱛᱚᱨ ᱨᱮᱵᱚᱱ ᱧᱮᱞᱮᱫ ᱠᱟᱱᱟ᱾ ᱟᱵᱚ ᱫᱚ ᱡᱮᱱᱮᱥᱤᱥ ᱯᱩᱛᱷᱤ ᱛᱮᱥᱟᱨ ᱦᱟᱹᱴᱤᱧ 15 ᱠᱟᱹᱞᱤ ᱨᱮᱵᱚᱱ ᱯᱟᱲᱦᱟᱣ ᱞᱮᱠᱷᱟᱱ, ᱤᱥᱥᱚᱨ ᱵᱟᱵᱟ ᱫᱚ ᱛᱤᱱᱨᱮ ᱢᱟᱱᱣᱟ ᱠᱟᱹᱭ ᱨᱮᱠᱤᱱ ᱧᱩᱨᱦᱟᱹᱭᱮᱱᱟ, ᱩᱱᱠᱤᱱ ᱨᱮᱱ ᱵᱚᱝᱥ ᱠᱚ ᱵᱟᱧᱪᱟᱣ ᱞᱟᱹᱜᱤᱫ, ᱩᱱᱠᱤᱱ ᱵᱟᱧᱪᱟᱣ ᱞᱟᱹᱜᱤᱫ ᱦᱚᱸᱭ ᱩᱯᱟᱹᱭ ᱠᱮᱫᱟ᱾ ᱢᱮᱛᱟᱜ ᱢᱮ, ᱚᱸᱰᱮ ᱜᱚᱜ ᱟᱫ ᱠᱤᱱᱟᱹ᱾ ᱟᱨ ᱥᱮᱛᱟᱱᱮ ᱢᱮᱛᱟᱣ ᱫᱮᱭᱟ, ᱱᱩᱭ ᱢᱟᱹᱭᱡᱩ ᱨᱮᱱ ᱵᱚᱝᱥ ᱟᱨ ᱟᱢ ᱨᱮᱱ ᱵᱚᱝᱥ ᱛᱟᱞᱟᱨᱮ ᱤᱧ ᱫᱚ ᱵᱮᱱᱮᱵᱟᱹᱨᱤᱧ ᱡᱟᱱᱟᱢ ᱦᱚᱪᱚᱭᱟ᱾ ᱟᱢ ᱫᱚ ᱩᱱᱤᱭᱟᱜ ᱤᱰᱤᱢ ᱴᱚᱴᱷᱟᱠ ᱛᱟᱭᱟ ᱟᱨ ᱩᱱᱤ ᱫᱚ ᱟᱢᱟᱜ ᱵᱚᱦᱚᱜ ᱮ ᱜᱮᱡᱮᱨ ᱛᱟᱢᱟ᱾ ᱟᱨ ᱱᱚᱣᱟ ᱠᱟᱛᱷᱟ ᱫᱚ ᱡᱤᱥᱩ ᱢᱟᱹᱥᱤ ᱠᱨᱩᱥ ᱨᱮ ᱜᱚᱡ ᱮᱱᱛᱮ ᱚᱱᱟ ᱫᱚ ᱯᱩᱨᱟᱹᱣ ᱮᱱᱟ᱾ ᱥᱮᱛᱟᱱ ᱫᱚ ᱩᱱᱤ ᱜᱚᱡ ᱦᱚᱪᱚ ᱠᱮᱫᱮᱭᱟ, ᱚᱱᱟᱛᱮ ᱩᱱᱤᱭᱟᱜ ᱤᱰᱤ ᱴᱚᱴᱷᱟᱠ ᱠᱮᱫᱟ᱾ ᱟᱨ ᱯᱨᱚᱵᱷᱩ ᱡᱤᱥᱩ ᱢᱟᱹᱥᱤ ᱜᱚᱡ ᱮᱱᱛᱮ ᱥᱚᱭᱛᱟᱱᱮ ᱦᱟᱨᱟᱣ ᱠᱮᱫᱮᱭᱟ, ᱢᱮᱛᱟᱜ ᱢᱮ ᱩᱱᱤᱭᱟᱜ ᱵᱚᱦᱚᱜ ᱮ ᱜᱮᱡᱮᱨ ᱠᱮᱫᱟ᱾ ᱮᱵᱨᱤ ᱠᱚᱣᱟᱜ ᱪᱤᱴᱷᱤ ᱟᱵᱚ ᱫᱚ ᱫᱚᱥᱟᱨ ᱦᱟᱹᱴᱤᱧ 18 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱟᱨ ᱟᱡ ᱜᱮ ᱵᱤᱰᱟᱹᱣ ᱥᱟᱦᱟᱣ ᱠᱟᱛᱮ ᱥᱟᱥᱮᱛᱮ ᱡᱚᱢ ᱞᱮᱫ ᱛᱮ ᱩᱱᱤ ᱫᱚ ᱵᱤᱰᱟᱹᱣ ᱦᱚᱪᱚᱜ ᱠᱟᱱ ᱠᱚᱭ ᱜᱚᱲᱚ ᱫᱟᱲᱮᱭᱟᱠᱚᱣᱟ᱾ ᱯᱨᱚᱵᱷᱩ ᱡᱤᱥᱩ ᱢᱟᱹᱥᱤ ᱟᱡ ᱜᱮ ᱵᱤᱰᱟᱹᱣ ᱦᱚᱪᱚ ᱞᱮᱱᱟ ᱥᱚᱭᱛᱟᱱ ᱴᱷᱮᱱ, ᱟᱨ ᱩᱱᱤ ᱚᱱᱟᱭ ᱨᱮ ᱴᱟᱨᱦᱟᱣᱮᱱ ᱤᱭᱟᱹᱛᱮ, ᱡᱤᱛᱟᱹᱣ ᱠᱮᱫ ᱤᱭᱟᱹᱛᱮ, ᱩᱱᱤ ᱨᱮᱱ ᱦᱚᱲ ᱠᱚ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱ, ᱩᱱᱠᱩ ᱛᱤᱱ ᱨᱮᱠᱚ ᱵᱤᱰᱟᱹᱣᱜᱼᱟ, ᱩᱱᱠᱩ ᱚᱱᱟ ᱠᱷᱚᱱᱮ ᱪᱷᱟᱰᱟᱣ ᱫᱟᱲᱮᱭᱟᱠᱚᱣᱟ, ᱩᱱᱠᱩᱭ ᱜᱚᱲᱚ ᱫᱟᱲᱮᱭᱟᱠᱚᱣᱟ᱾ ᱚᱱᱟᱜᱮ ᱥᱚᱥᱛᱨᱚ ᱠᱟᱛᱷᱟ ᱵᱚᱱ ᱯᱟᱲᱦᱟᱣᱮᱫ ᱠᱟᱱᱟ᱾ ᱟᱨ ᱯᱟᱹᱦᱤᱞ ᱠᱚᱨᱤᱱᱛᱷᱤ 10 ᱦᱟᱹᱴᱤᱧ 13 ᱠᱟᱹᱞᱤ ᱨᱮᱦᱚᱸ ᱚᱱᱠᱟ ᱜᱮ ᱢᱮᱱᱮᱫ ᱠᱟᱱᱟ᱾ ᱢᱮᱱᱫᱟᱭ, ᱢᱟᱱᱣᱟ ᱡᱤᱭᱚᱱ ᱨᱮ ᱚᱠᱟ ᱠᱚ ᱵᱤᱰᱟᱹᱣ ᱦᱩᱭᱩᱜ ᱠᱟᱱ, ᱚᱱᱟ ᱪᱷᱟᱰᱟ ᱮᱴᱟᱜ ᱡᱟᱦᱟᱱ ᱵᱤᱰᱟᱹᱣ ᱫᱚ ᱟᱨ ᱵᱟᱝ ᱯᱟᱲᱟᱣ ᱟᱠᱟᱣᱟᱫ ᱯᱮᱭᱟ᱾ ᱤᱥᱚᱨ ᱫᱚᱭ ᱯᱟᱹᱛᱭᱟᱹᱨ ᱜᱮᱛᱮ ᱥᱟᱦᱟᱣ ᱫᱟᱲᱮᱭᱟᱜ ᱠᱷᱚᱱ ᱵᱟᱹᱲᱛᱤ ᱫᱚ ᱵᱟᱭ ᱵᱤᱰᱟᱹᱣ ᱯᱮᱭᱟ᱾ ᱵᱤᱪᱠᱚᱢ ᱵᱤᱰᱟᱹᱣ ᱥᱟᱶ ᱥᱟᱶᱛᱮ ᱚᱱᱟ ᱠᱷᱚᱱ ᱩᱰᱩᱠᱚᱜ ᱨᱮᱭᱟᱜ ᱦᱚᱸᱭ ᱦᱚᱨ ᱟᱯᱮᱭᱟ, ᱡᱮᱢᱚᱱ ᱯᱮ ᱥᱟᱦᱟᱣ ᱫᱟᱲᱮᱭᱟᱜ᱾ ᱛᱚᱵᱮ ᱥᱚᱥᱛᱨᱚ ᱨᱮ ᱱᱚᱣᱟ ᱠᱚ ᱟᱵᱚ ᱫᱚ ᱜᱚᱜ ᱟᱜ ᱵᱚᱱ ᱧᱮᱞᱮᱫ ᱠᱟᱱᱟ᱾ ᱤᱥᱚᱨ ᱵᱟᱵᱟ ᱫᱚ ᱟᱵᱚ ᱥᱟᱦᱟᱣ ᱠᱷᱚᱱ ᱵᱟᱹᱲᱛᱤ ᱵᱤᱰᱟᱹᱣ ᱵᱟᱭ ᱟᱹᱜᱩ ᱟᱵᱚᱱᱟ᱾ ᱟᱢᱟᱜ ᱵᱤᱥᱣᱟᱥ ᱛᱤᱱᱟᱹᱜ ᱢᱟᱨᱟᱝ ᱛᱟᱢᱟ, ᱤᱱᱠᱟ ᱜᱮ ᱵᱤᱰᱟᱹᱣ ᱦᱤᱡᱩᱜᱼᱟ᱾ ᱡᱚᱵᱟᱜ ᱵᱤᱥᱣᱟᱥ ᱟᱹᱰᱤ ᱢᱟᱨᱟᱝ ᱛᱟᱦᱮᱸ ᱠᱟᱱᱟ, ᱟᱵᱨᱟᱦᱟᱢᱟᱜ ᱵᱤᱥᱣᱟᱥ ᱟᱹᱰᱤ ᱢᱟᱨᱟᱝ ᱛᱟᱦᱮᱸ ᱠᱟᱱᱟ᱾ ᱟᱫᱚ ᱚᱱᱟᱛᱮ ᱩᱱᱟᱹᱜ ᱞᱟᱹᱴᱩ ᱞᱟᱹᱴᱩ ᱜᱮ ᱵᱤᱰᱟᱹᱣ ᱦᱮᱡ ᱮᱱᱟ, ᱴᱮᱢᱯᱴᱮᱥᱚᱱ ᱦᱮᱡ ᱮᱱᱟ᱾ ᱢᱮᱱᱠᱷᱟᱱ ᱤᱥᱚᱨ ᱵᱟᱵᱟ ᱫᱚ ᱩᱱᱠᱤᱱ ᱫᱚ ᱚᱱᱟ ᱠᱤᱱ ᱡᱤᱛᱟᱹᱣ ᱠᱮᱫᱟ᱾ ᱚᱱᱠᱟ ᱞᱮᱠᱟ ᱜᱮ ᱟᱵᱚ ᱦᱚᱸ ᱤᱥᱚᱨ ᱵᱟᱵᱟᱭ ᱜᱚᱲᱚ ᱟᱵᱚᱱᱟ, ᱡᱮᱢᱚᱱ ᱟᱵᱚ ᱫᱚ ᱵᱤᱰᱟᱹᱣ ᱵᱚᱱ ᱴᱟᱨᱦᱟᱣ ᱫᱟᱲᱮᱭᱟᱜ, ᱵᱤᱰᱟᱹᱣ ᱨᱮᱵᱚᱱ ᱥᱟᱢᱵᱲᱟᱣ ᱫᱟᱲᱮᱭᱟᱜ᱾ ᱫᱚᱥᱟᱨ ᱯᱟᱛᱨᱟᱥ ᱫᱚᱥᱟᱨ ᱦᱟᱹᱴᱤᱧ 9 ᱠᱟᱹᱞᱤ ᱫᱚᱭ ᱢᱮᱱᱫᱟ, ᱱᱚᱣᱟ ᱠᱚ ᱠᱷᱚᱱ ᱧᱮᱞᱚᱜ ᱠᱟᱱᱟ, ᱚᱠᱚᱭ ᱯᱨᱚᱵᱷᱩ ᱤᱥᱚᱨ ᱠᱚ ᱵᱚᱛᱚᱨᱟᱭ ᱠᱟᱱ, ᱩᱱᱠᱩ ᱫᱚ ᱵᱤᱰᱟᱹᱣ ᱛᱟᱞᱟ ᱠᱷᱚᱱ ᱵᱟᱧᱪᱟᱣ ᱠᱚ ᱫᱚᱭ ᱵᱟᱰᱟᱭ ᱜᱮᱭᱟ᱾ ᱟᱹᱰᱤ ᱯᱩᱥᱴᱟᱹᱣ ᱛᱮ ᱚᱠᱚᱭ ᱠᱚ ᱵᱤᱰᱟᱹᱣ ᱠᱟᱱᱟ, ᱩᱱᱠᱩ ᱪᱮᱫ ᱞᱮᱠᱟᱭ ᱵᱟᱧᱪᱟᱣ ᱠᱚᱣᱟ, ᱚᱱᱟ ᱯᱨᱚᱵᱷᱩ ᱫᱚᱭ ᱵᱟᱰᱟᱭ ᱜᱮᱭᱟ᱾ ᱱᱤᱛ ᱵᱚᱱ ᱧᱮᱞᱟ ᱢᱚᱬᱮᱭᱟᱜ ᱫᱚ ᱱᱚᱣᱟ ᱵᱚᱱ ᱧᱮᱞᱟ, ᱪᱤᱠᱟ ᱞᱮᱠᱟᱛᱮ ᱱᱚᱣᱟ ᱵᱤᱰᱟᱹᱣ ᱠᱷᱚᱱ ᱵᱚᱱ ᱪᱷᱟᱰᱟᱣ ᱫᱟᱲᱮᱭᱟᱜᱼᱟ? ᱦᱮᱸ, ᱥᱴᱮᱯᱥ ᱴᱩ ᱳᱵᱷᱟᱨᱠᱟᱢ ᱴᱮᱢᱯᱴᱮᱥᱚᱱ᱾ ᱢᱮᱛᱟᱜ ᱢᱮ, ᱴᱮᱢᱯᱴᱮᱥᱚᱱ ᱠᱷᱚᱱ ᱪᱤᱠᱟ ᱛᱮᱵᱚᱱ ᱵᱟᱧᱪᱟᱣ ᱫᱟᱲᱮᱭᱟᱜᱼᱟ ᱥᱮᱵᱚᱱ ᱪᱷᱟᱰᱟᱣ ᱫᱟᱲᱮᱭᱟᱜᱼᱟ? ᱯᱟᱹᱦᱤᱞᱟᱜ ᱫᱚ ᱠᱟᱱᱟ, ᱤᱥᱥᱚᱨ ᱨᱮ ᱵᱷᱚᱨᱥᱟᱜ ᱢᱮ᱾ ᱡᱩᱫᱤ ᱱᱚᱝᱠᱟᱱᱟᱜ ᱴᱮᱢᱯᱴᱮᱥᱚᱱ ᱥᱮ ᱵᱤᱰᱟᱹᱣ ᱠᱷᱚᱱ ᱟᱢ ᱫᱚ ᱴᱟᱨᱦᱟᱣ ᱥᱟᱱᱟᱭᱮᱫ ᱢᱮ, ᱵᱤᱰᱟᱹᱣ ᱨᱮ ᱴᱟᱨᱦᱟᱣ ᱥᱟᱱᱟᱭᱮᱫ ᱢᱮᱭᱟ, ᱛᱚᱵᱮ ᱟᱢ ᱫᱚ ᱤᱥᱥᱚᱨ ᱨᱮ ᱵᱷᱚᱨᱥᱟᱜ ᱢᱮ᱾ ᱟᱵᱚ ᱫᱚᱵᱚᱱ ᱯᱟᱲᱦᱟᱣ ᱞᱮᱫᱟ ᱯᱟᱹᱦᱤᱞ ᱠᱚᱨᱤᱱᱛᱷᱤ 10 ᱦᱟᱹᱴᱤᱧ 13 ᱠᱟᱹᱞᱤ ᱨᱮ, ᱢᱟᱱᱣᱟ ᱡᱤᱭᱚᱱ ᱨᱮ ᱚᱠᱟ ᱠᱚ ᱵᱤᱰᱟᱹᱣ ᱦᱩᱭᱩᱜ ᱠᱟᱱ, ᱚᱱᱟ ᱪᱷᱟᱰᱟ ᱮᱴᱟᱜ ᱡᱟᱦᱟᱱ ᱵᱤᱰᱟᱹᱣ ᱫᱚ ᱟᱨ ᱵᱟᱝ ᱯᱟᱲᱟᱣ ᱟᱠᱟᱣᱟᱫ ᱯᱮᱭᱟ᱾ ᱤᱥᱥᱚᱨ ᱫᱚᱭ ᱯᱟᱹᱛᱭᱟᱹᱨ ᱜᱮᱛᱮ ᱥᱟᱦᱟᱣ ᱫᱟᱲᱮᱭᱟᱜ ᱠᱷᱚᱱ ᱵᱟᱹᱲᱛᱤ ᱫᱚ ᱵᱟᱭ ᱵᱤᱰᱟᱹᱣ ᱯᱮᱭᱟ᱾ ᱵᱤᱪᱠᱚᱢ ᱵᱤᱰᱟᱹᱣ ᱥᱟᱶ ᱥᱟᱶᱛᱮ ᱚᱱᱟ ᱠᱷᱚᱱ ᱩᱰᱩᱠᱚᱜ ᱨᱮᱭᱟᱜ ᱦᱚᱸᱭ ᱦᱚᱨ ᱟᱯᱮᱭᱟ, ᱡᱮᱢᱚᱱ ᱯᱮ ᱥᱟᱦᱟᱣ ᱫᱟᱲᱮᱭᱟᱜ᱾ ᱟᱫᱚ ᱟᱵᱚ ᱫᱚ ᱱᱚᱣᱟ ᱠᱟᱛᱷᱟ ᱨᱮ ᱵᱷᱚᱨᱥᱟ ᱦᱩᱭᱩᱜ ᱛᱟᱵᱚᱱᱟ ᱤᱥᱥᱚᱨ ᱨᱮ, ᱟᱨ ᱤᱥᱥᱚᱨ ᱵᱟᱵᱟ ᱫᱚ ᱟᱵᱚ ᱚᱱᱟ ᱵᱤᱰᱟᱹᱣ ᱪᱮᱫ ᱠᱷᱚᱱ ᱮ ᱡᱤᱛᱟᱹᱣ ᱫᱟᱲᱮᱭᱟᱵᱚᱱᱟ᱾ ᱫᱚᱥᱟᱨᱟᱜ ᱫᱚ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱤᱥᱥᱚᱨᱟᱜ ᱠᱟᱛᱷᱟ ᱨᱮ ᱟᱵᱚ ᱫᱚ ᱢᱚᱱᱮ ᱞᱟᱜᱟᱣ ᱦᱩᱭᱩᱜ ᱛᱟᱵᱚᱱᱟ, ᱫᱷᱮᱭᱟᱱ ᱠᱮᱱᱫᱨᱤᱛ ᱦᱩᱭᱩᱜ ᱛᱟᱵᱚᱱᱟ᱾ ᱮᱸᱰᱮᱠᱷᱟᱱ ᱟᱵᱚ ᱫᱚ ᱱᱚᱣᱟ ᱵᱤᱰᱟᱹᱣ ᱠᱷᱚᱱ ᱵᱚᱱ ᱡᱤᱛᱟᱹᱣ ᱫᱟᱲᱮᱭᱟᱜᱼᱟ, ᱵᱤᱰᱟᱹᱣ ᱨᱮᱵᱚᱱ ᱴᱟᱨᱦᱟᱣ ᱫᱟᱲᱮᱭᱟᱜᱼᱟ᱾ ᱥᱮᱨᱮᱧ ᱠᱚ 119 ᱦᱟᱹᱴᱤᱧ ᱫᱚᱭ ᱢᱮᱱᱮᱫ ᱨᱮᱭᱟᱜ 9 ᱠᱟᱹᱞᱤ ᱠᱷᱚᱱ 11 ᱠᱟᱹᱞᱤ ᱫᱚᱭ ᱢᱮᱱᱫᱟ, ᱡᱩᱣᱟᱹᱱ ᱫᱚ ᱪᱤᱠᱟᱛᱮ ᱟᱡ ᱟᱜ ᱡᱤᱭᱚᱱ ᱠᱷᱟᱹᱴᱤᱭᱮ ᱫᱚᱦᱚ ᱫᱟᱲᱮ ᱠᱮᱛᱟᱭᱟ? ᱩᱱᱤ ᱫᱚ ᱮᱠᱮᱱ ᱟᱢᱟᱜ ᱠᱟᱛᱷᱟ ᱠᱚ ᱞᱮᱠᱟ ᱥᱮᱱᱟᱜ ᱤᱭᱟᱹ ᱛᱮᱜᱮᱭᱮ ᱫᱟᱲᱮᱭᱟᱜᱼᱟ᱾ ᱤᱧᱟᱹᱜ ᱜᱚᱴᱟ ᱚᱱᱛᱚᱨ ᱛᱮ ᱤᱧ ᱫᱚ ᱟᱢ ᱵᱟᱰᱟᱭ ᱢᱮ ᱞᱟᱹᱜᱤᱫ ᱤᱧ ᱟᱦᱠᱟᱵ ᱠᱟᱱᱟ᱾ ᱟᱢᱟᱜ ᱦᱩᱠᱩᱢ ᱟᱦᱨᱮ ᱫᱚ ᱟᱞᱚᱢ ᱫᱟᱬᱟ ᱚᱪᱚᱭᱤᱧᱟᱹ᱾ ᱟᱢᱟᱜ ᱠᱟᱛᱷᱟ ᱫᱚ ᱤᱧᱟᱹᱜ ᱚᱱᱛᱚᱨ ᱨᱮᱧ ᱫᱚᱦᱚ ᱟᱠᱟᱫᱟ, ᱡᱮᱢᱚᱱ ᱟᱢ ᱩᱯᱚᱨ ᱛᱮ ᱟᱞᱚᱧ ᱠᱟᱹᱭ᱾ ᱥᱮᱨᱮᱧ ᱚᱞᱚᱜ ᱫᱚ ᱟᱹᱰᱤ ᱯᱩᱥᱴᱟᱹᱣ ᱛᱮ ᱢᱮᱱᱫᱟ, ᱛᱤᱱᱨᱮ ᱤᱥᱚᱨᱟᱜ ᱠᱟᱛᱷᱟ ᱵᱚᱱ ᱫᱷᱮᱭᱟᱱᱟᱜᱼᱟ, ᱚᱱᱟ ᱞᱮᱠᱟ ᱵᱚᱱ ᱪᱟᱞᱟᱜᱼᱟ, ᱠᱟᱹᱭ ᱠᱷᱚᱱ ᱟᱵᱚ ᱫᱚ, ᱥᱮᱵᱚᱱ ᱢᱮᱱᱟ, ᱱᱚᱣᱟ ᱴᱮᱢᱯᱴᱮᱥᱚᱱ ᱨᱮ ᱟᱵᱚ ᱫᱚᱵᱚᱱ ᱡᱤᱛᱟᱹᱣ ᱫᱟᱲᱮᱭᱟᱜᱼᱟ, ᱵᱤᱰᱟᱹᱣ ᱨᱮᱵᱚᱱ ᱴᱟᱨᱦᱟᱣ ᱫᱟᱲᱮᱭᱟᱜᱼᱟ᱾ ᱛᱮᱥᱟᱨᱟᱜ ᱫᱚ, ᱤᱥᱚᱨᱟᱜ ᱫᱟᱲᱮ ᱞᱟᱹᱜᱤᱫ ᱟᱵᱚ ᱫᱚ ᱠᱚᱭ ᱡᱚᱝ ᱡᱟᱹᱨᱩᱲ ᱠᱟᱱ ᱛᱟᱵᱚᱱᱟ᱾ ᱛᱤᱨᱮ ᱚᱱᱠᱟᱱᱟᱜ ᱴᱮᱢᱯᱴᱮᱥᱚᱱ ᱵᱚᱱ ᱯᱟᱲᱟᱜᱼᱟ, ᱤᱥᱚᱨ ᱴᱷᱮᱱ ᱟᱵᱚ ᱫᱚ ᱦᱤᱡᱩᱜ ᱡᱟᱹᱨᱩᱲ ᱠᱟᱱ ᱛᱟᱵᱚᱱᱟ᱾ ᱟᱨ ᱚᱱᱟ ᱨᱮ ᱡᱤᱛᱟᱹᱣ ᱞᱟᱹᱜᱤᱫ, ᱴᱮᱨᱦᱟᱣ ᱞᱟᱹᱜᱤᱫ ᱤᱥᱚᱨ ᱴᱷᱮᱱ ᱫᱟᱲᱮ ᱟᱵᱚ ᱨᱮᱭᱟᱜ ᱠᱚᱭ ᱡᱚᱝ ᱡᱟᱹᱨᱩᱲ ᱠᱟᱱ ᱛᱟᱵᱚᱱᱟ᱾ ᱡᱤᱦᱩᱫᱟᱣᱟᱜ ᱪᱤᱴᱷᱤ, ᱚᱱᱟ ᱨᱮᱭᱟᱜ 20 ᱠᱟᱹᱞᱤ ᱫᱚ ᱢᱮᱱᱫᱟ, ᱢᱮᱱᱠᱷᱟᱱ ᱮ ᱫᱩᱞᱟᱹᱲᱤᱭᱟᱹ ᱵᱚᱭᱦᱟ ᱠᱚ, ᱟᱯᱮ ᱫᱚ ᱟᱯᱮᱭᱟᱜ ᱥᱚᱱᱚᱛ ᱩᱛᱟᱹᱨ ᱵᱤᱥᱣᱟᱹᱥ ᱨᱮ ᱟᱯᱮ ᱛᱮ ᱵᱮᱱᱟᱣ ᱨᱟᱠᱟᱵᱚᱜ ᱯᱮ ᱟᱨ ᱥᱚᱱᱚᱛ ᱡᱤᱣᱤ ᱨᱮᱭᱟᱜ ᱟᱹᱭᱩᱨ ᱛᱮ ᱠᱚᱭ ᱡᱚᱝ ᱯᱮ᱾ ᱱᱚᱰᱮ ᱟᱵᱚ ᱧᱮᱞᱮᱫ ᱠᱟᱱᱟ ᱡᱮ ᱟᱵᱚ ᱫᱚ ᱛᱤᱨᱮ ᱟᱵᱚ ᱫᱚᱵᱚᱱ ᱠᱚᱭᱟ, ᱤᱥᱚᱨᱟᱜ ᱫᱟᱲᱮ ᱟᱵᱚᱣᱟᱜ ᱡᱤᱭᱚᱱ ᱨᱮ ᱦᱤᱡᱩᱜᱼᱟ, ᱵᱤᱰᱟᱹᱣ ᱨᱮᱵᱚᱱ ᱴᱮᱨᱦᱟᱣ ᱫᱟᱲᱮᱭᱟᱜᱼᱟ᱾ ᱯᱩᱱᱟᱜ ᱥᱴᱮᱯ ᱫᱚ ᱠᱟᱱᱟ, ᱟᱵᱚ ᱫᱚ ᱪᱮᱫ ᱪᱤᱠᱟᱹ ᱡᱟᱹᱨᱩᱲ ᱠᱟᱱ ᱛᱟᱵᱚᱱᱟ? ᱟᱵᱚᱣᱟᱜ ᱡᱤᱭᱚᱱ ᱨᱮᱭᱟᱜ ᱵᱟᱹᱲᱤᱡ ᱥᱟᱱᱟ ᱠᱚ ᱫᱚ ᱤᱠᱟᱹ ᱜᱤᱰᱤ ᱠᱟᱜ ᱡᱟᱹᱨᱩᱲ ᱠᱟᱱ ᱛᱟᱵᱚᱱᱟ᱾ ᱟᱵᱚᱣᱟᱜ ᱚᱠᱟᱴᱟᱜ ᱥᱟᱱᱟ, ᱚᱠᱟᱴᱟᱜ ᱫᱚ ᱤᱥᱚᱨ ᱥᱚᱥᱛᱚᱨ ᱠᱟᱛᱷᱟ ᱞᱮᱠᱟᱛᱮ ᱵᱟᱝ ᱡᱩᱲᱤᱜ ᱠᱟᱱ, ᱚᱱᱟ ᱫᱚ ᱤᱠᱟᱹ ᱜᱤᱰᱤ ᱠᱟᱜ ᱦᱩᱭᱩᱜᱼᱟ᱾ ᱮᱸᱰᱮᱠᱷᱟᱱ ᱟᱵᱚ ᱫᱚ ᱚᱱᱠᱟᱱᱟᱜ ᱴᱮᱢᱯᱴᱮᱥᱚᱱ ᱨᱮ ᱟᱵᱚ ᱫᱚ ᱵᱤᱰᱟᱹᱣ ᱨᱮᱵᱚᱱ ᱴᱮᱨᱦᱟᱣ ᱫᱟᱲᱮᱭᱟᱜᱼᱟ᱾ ᱨᱳᱢᱤ ᱠᱚ ᱪᱤᱴᱷᱤ 13 ᱦᱟᱹᱴᱤᱧ 14 ᱠᱟᱹᱞᱤ ᱫᱚᱭ ᱢᱮᱱᱫᱟ, ᱟᱯᱮ ᱫᱚ ᱠᱤᱪᱨᱤᱡ ᱞᱮᱠᱟ ᱯᱨᱚᱵᱷᱩ ᱡᱤᱥᱩ ᱢᱟᱹᱥᱤ ᱦᱚᱨᱚᱜ ᱡᱚᱝ ᱯᱮ ᱟᱨ ᱡᱤᱞ ᱨᱮᱭᱟᱜ ᱥᱟᱱᱟ ᱯᱩᱨᱟᱹᱣ ᱞᱟᱹᱜᱤᱫ ᱫᱚ ᱟᱞᱚ ᱯᱮ ᱢᱚᱱᱮᱭᱟᱜᱼᱟ᱾ ᱟᱵᱚ ᱫᱚ ᱯᱨᱚᱵᱷᱩ ᱡᱤᱥᱩ ᱢᱟᱹᱥᱤ ᱵᱚᱱ ᱦᱚᱨᱚᱜ ᱡᱚᱝ ᱢᱟ ᱟᱨ ᱡᱤᱞ ᱨᱮᱭᱟᱜ ᱥᱟᱱᱟ ᱠᱚᱫᱚ ᱟᱞᱚ ᱵᱚᱱ ᱯᱩᱨᱟᱹᱣ ᱢᱟ᱾ ᱢᱮᱛᱟᱜ ᱢᱮ, ᱟᱵᱚ ᱫᱚ ᱚᱱᱟ ᱵᱟᱹᱲᱤᱡ ᱥᱟᱱᱟ ᱠᱚᱫᱚ ᱟᱞᱚ ᱵᱚᱱ ᱥᱮᱱᱟᱜ ᱢᱟ᱾ ᱢᱚᱬᱮᱭᱟᱜ ᱫᱚ ᱠᱟᱱᱟ, ᱱᱚᱣᱟ ᱵᱤᱰᱟᱹᱣ ᱨᱮ ᱴᱮᱨᱦᱟᱣ ᱞᱟᱹᱜᱤᱫ ᱫᱚ ᱠᱟᱱᱟ, ᱡᱤᱣᱤ ᱥᱮᱫ ᱛᱮ ᱟᱵᱚ ᱫᱚᱵᱚᱱ ᱥᱮᱬᱟ ᱤᱫᱤᱜ ᱢᱟ, ᱟᱛᱢᱤᱠ ᱯᱚᱨᱤᱯᱚᱠᱣᱚᱛᱟ ᱢᱮ ᱵᱟᱲᱦᱮ᱾ ᱯᱟᱹᱦᱤᱞ ᱠᱚᱨᱤᱱᱛᱷᱤ 3 ᱦᱟᱹᱴᱤᱧ ᱟᱨ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱨᱮ ᱚᱸᱰᱮ ᱫᱚ ᱟᱵᱚ ᱫᱚ ᱚᱱᱟ ᱥᱮᱬᱟᱜ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱟᱨ ᱤᱵᱨᱤ ᱠᱚᱣᱟᱜ ᱪᱤᱴᱷᱤ 5ᱭᱟᱜ ᱦᱟᱹᱴᱤᱧ 12 ᱠᱟᱹᱞᱤ ᱠᱷᱚᱱ 14 ᱠᱟᱹᱞᱤ ᱨᱮᱦᱚᱸ ᱥᱮᱬᱟᱜ ᱵᱟᱵᱚᱫ ᱛᱮ ᱚᱸᱰᱮ ᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱚᱱᱟ ᱚᱞᱚᱜ ᱤᱭᱟᱹ ᱢᱮᱱᱮᱫ ᱠᱟᱱᱟ, ᱟᱯᱮ ᱫᱚ ᱱᱤᱛ ᱦᱟᱹᱵᱤᱡ ᱛᱮ ᱜᱩᱨᱩ ᱵᱮᱱᱟᱜ ᱡᱟᱹᱨᱩᱲ ᱠᱟᱱ ᱛᱟᱯᱮᱭᱟ, ᱢᱮᱱᱠᱷᱟᱱ ᱯᱮ ᱱᱤᱛ ᱦᱟᱹᱵᱤᱡ ᱟᱯᱮ ᱫᱚᱯᱮ ᱜᱤᱫᱽᱨᱟᱹ ᱜᱮᱭᱟ ᱢᱮᱱᱛᱮ᱾ ᱚᱱᱠᱟᱜᱮ ᱠᱚᱨᱤᱱᱛᱷᱤ ᱠᱚᱣᱟᱜ ᱪᱤᱴᱷᱤ ᱨᱮᱦᱚᱸ ᱢᱮᱱᱟᱜᱼᱟ᱾ ᱛᱚᱵᱮ ᱫᱤᱱᱟᱹᱢ ᱦᱤᱞᱳᱜ ᱟᱵᱚ ᱫᱚ ᱥᱮᱬᱟᱜ ᱡᱟᱹᱨᱩᱲ ᱠᱟᱱ ᱛᱟᱵᱚᱱᱟ ᱡᱤᱣᱤ ᱥᱮᱫ ᱛᱮ᱾ ᱛᱩᱨᱩᱭᱟᱜ ᱫᱚ ᱠᱟᱱᱟ, ᱢᱚᱡᱽ ᱦᱚᱲ ᱠᱚᱣᱟᱜ ᱦᱮᱞ ᱢᱮᱞ ᱨᱮ ᱡᱟᱣᱜᱮ ᱡᱮᱢᱚᱱ ᱵᱚᱱ ᱛᱟᱦᱮᱱ᱾ ᱟᱵᱚ ᱵᱮᱲᱦᱟᱭ ᱛᱮ ᱢᱚᱡᱽ ᱦᱚᱲ ᱠᱚᱠᱚ ᱛᱟᱦᱮᱱ᱾ ᱟᱨ ᱥᱮᱨᱮᱧ ᱠᱚ ᱚᱱᱟ ᱨᱮᱭᱟᱜ ᱯᱟᱹᱦᱤᱞ ᱦᱟᱹᱴᱤᱧ ᱟᱨ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱵᱷᱟᱜᱟᱱ ᱜᱮᱭᱟᱭ ᱩᱱᱤ ᱦᱚᱲ ᱫᱚ ᱚᱠᱚᱭ ᱫᱚ ᱵᱮᱫᱷᱚᱨᱚᱢ ᱠᱚᱣᱟᱜ ᱥᱚᱯᱚᱞᱦᱟ ᱵᱟᱭ ᱥᱮᱱᱟᱜ ᱠᱟᱱ, ᱟᱨ ᱠᱟᱹᱭ ᱦᱚᱲ ᱠᱚᱣᱟᱜ ᱦᱚᱨ ᱨᱮ ᱵᱟᱭ ᱛᱟᱦᱮᱱ ᱠᱟᱱ, ᱟᱨ ᱴᱤᱴᱠᱟᱹᱨᱤ ᱱᱤᱥᱲᱟᱹᱣ ᱠᱚᱣᱟᱜ ᱫᱩᱲᱩᱵ ᱟᱜ ᱨᱮ ᱦᱚᱸ ᱵᱟᱭ ᱫᱩᱲᱩᱵ ᱠᱟᱱ, ᱵᱤᱪᱠᱚᱢ, ᱯᱨᱚᱵᱷᱩ ᱤᱥᱥᱚᱨᱟᱜ ᱟᱹᱱ ᱨᱮᱜᱮ ᱩᱱᱤᱭᱟᱜ ᱨᱟᱹᱥᱠᱟᱹ ᱛᱟᱭ ᱫᱚ, ᱟᱨ ᱚᱱᱟᱜᱮ ᱩᱱᱤᱭᱟᱜ ᱥᱤᱧ ᱟᱨ ᱧᱤᱫᱟᱹ ᱨᱮᱭᱟᱜ ᱫᱷᱮᱱ ᱠᱟᱱ ᱛᱟᱭᱟ᱾ ᱩᱱᱤ ᱫᱚ ᱟᱹᱛᱩᱜ ᱫᱟᱜ ᱟᱲᱮ ᱨᱮ ᱨᱚᱦᱚᱭ ᱟᱠᱟᱱ ᱫᱟᱨᱮ ᱞᱮᱠᱟ ᱠᱟᱱᱟᱭ᱾ ᱚᱱᱮ ᱚᱱᱟ ᱫᱚ ᱚᱠᱛᱮ ᱱᱟᱹᱯᱤᱛ ᱨᱮ ᱡᱚᱜ ᱠᱟᱱ ᱟᱨ ᱚᱱᱟ ᱨᱮᱭᱟᱜ ᱥᱟᱠᱟᱢ ᱠᱚ ᱦᱚᱸ ᱵᱟᱝ ᱛᱚᱞᱢᱚᱡᱚᱜ ᱠᱟᱱ᱾ ᱩᱱᱤ ᱫᱚ ᱡᱚᱛᱚᱣᱟᱜ ᱠᱟᱹᱢᱤ ᱨᱮᱜᱮᱭᱮ ᱡᱚ ᱵᱟᱦᱟᱜ ᱠᱟᱱᱟ᱾ ᱛᱚᱵᱮ ᱚᱸᱰᱮ ᱚᱱᱟ ᱟᱹᱰᱤ ᱯᱩᱥᱴᱟᱹᱣ ᱵᱚᱱ ᱧᱮᱞᱮᱫ ᱠᱟᱱᱟ, ᱟᱵᱚ ᱫᱚ ᱟᱵᱚ ᱵᱮᱲᱦᱟᱭ ᱛᱮ ᱢᱚᱡᱽ ᱦᱚᱲ ᱠᱚᱠᱚ ᱛᱟᱦᱮᱱ ᱠᱷᱟᱱ ᱟᱵᱚ ᱫᱚ ᱚᱱᱟ ᱠᱷᱚᱱ ᱵᱟᱧᱪᱟᱣ ᱵᱚᱱ ᱛᱟᱦᱮᱱᱟ, ᱵᱤᱰᱟᱹᱣ ᱨᱮᱵᱚᱱ ᱡᱤᱛᱟᱹᱣ ᱫᱟᱲᱮᱭᱟᱜᱼᱟ᱾ ᱩᱱᱠᱩ ᱥᱚᱞᱦᱟ ᱠᱚ ᱢᱚᱡᱽ ᱥᱚᱞᱦᱟ ᱠᱚ ᱮᱢᱟ ᱵᱚᱱ ᱛᱮ ᱟᱵᱚ ᱫᱚ ᱚᱱᱟ ᱨᱮᱵᱚᱱ ᱴᱟᱨᱦᱟᱣ ᱫᱟᱲᱮᱭᱟᱜᱼᱟ᱾ ᱤᱱᱟᱹ ᱠᱟᱛᱮ ᱮᱭᱟᱭᱟᱜ, ᱪᱤᱠᱟ ᱞᱮᱠᱟᱛᱮ ᱵᱤᱰᱟᱹᱣ ᱨᱮᱵᱚᱱ ᱡᱤᱛᱟᱹᱣ ᱫᱟᱲᱮᱭᱟᱜᱼᱟ, ᱴᱟᱨᱦᱟᱣ ᱫᱟᱲᱮᱭᱟᱜᱼᱟ? ᱥᱚᱭᱛᱟᱱ ᱛᱤᱸᱜᱩ ᱫᱟᱨᱟᱢᱤ ᱡᱟᱹᱨᱩᱲ ᱠᱟᱱ ᱛᱟᱵᱚᱱᱟ᱾ ᱛᱤᱨᱮ ᱵᱤᱰᱟᱹᱣ ᱮ ᱟᱹᱜᱩᱭᱟ, ᱟᱵᱚ ᱫᱚ ᱥᱚᱭᱛᱟᱱ ᱛᱤᱸᱜᱩ ᱫᱟᱨᱟᱢᱤ ᱡᱟᱹᱨᱩᱲ ᱠᱟᱱ ᱛᱟᱵᱚᱱᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱡᱟᱠᱚᱵᱟᱜ ᱪᱤᱴᱷᱤ 4ᱟᱜ ᱦᱟᱹᱴᱤᱧ 7 ᱠᱟᱹᱞᱤ ᱫᱚ ᱢᱮᱱᱫᱟ, ᱚᱱᱟᱛᱮ ᱤᱥᱥᱚᱨᱟᱜ ᱜᱚᱵᱚᱞ ᱨᱮ ᱛᱟᱦᱮᱱ ᱯᱮ ᱟᱨ ᱥᱚᱭᱛᱟᱱ ᱛᱤᱸᱜᱩ ᱫᱟᱨᱟᱢᱮ ᱯᱮ, ᱮᱸᱰᱮᱠᱷᱟᱱ ᱩᱱᱤ ᱫᱚ ᱟᱯᱮ ᱴᱷᱮᱱ ᱠᱷᱚᱱ ᱮ ᱧᱤᱨ ᱯᱷᱟᱨᱟᱠᱚᱜᱼᱟ᱾ ᱤᱥᱥᱚᱨ ᱜᱚᱵᱚᱞ ᱨᱮ ᱦᱤᱡᱩᱜ ᱡᱟᱹᱨᱩᱲ ᱠᱟᱱ ᱛᱟᱵᱚᱱᱟ᱾ ᱟᱨ ᱤᱱᱟᱹ ᱠᱟᱛᱮ ᱥᱚᱭᱛᱟᱱ ᱵᱚᱱ ᱛᱤᱸᱜᱩ ᱫᱟᱨᱟᱢᱮ ᱠᱷᱟᱱ ᱟᱫᱚᱭ ᱫᱟᱹᱲᱟ, ᱧᱤᱨ ᱯᱷᱟᱨᱟᱠᱚᱜᱼᱟᱭ᱾ ᱯᱟᱹᱦᱤᱞ ᱯᱟᱛᱨᱟᱥ 5ᱟᱜ ᱦᱟᱹᱴᱤᱧ 8 ᱠᱟᱹᱞᱤ ᱢᱮᱱᱮᱫ ᱠᱟᱱᱟ, ᱟᱯᱱᱟᱨ ᱥᱟᱢᱵᱲᱟᱣ ᱯᱮ ᱟᱨ ᱥᱚᱱᱛᱚᱨ ᱟᱠᱟᱱ ᱛᱟᱦᱮᱱ ᱯᱮ, ᱮᱱᱛᱮ ᱟᱯᱮᱨᱮᱱ ᱵᱟᱹᱭᱨᱤ ᱥᱚᱭᱛᱟᱱ ᱫᱚ ᱦᱟᱹᱱᱰᱨᱟᱹᱵ ᱠᱟᱱ ᱫᱷᱟᱹᱪᱨᱤ ᱠᱩᱞ ᱞᱮᱠᱟᱭ ᱫᱷᱟᱣᱬᱟ ᱫᱷᱟᱹᱣᱬᱤ ᱵᱟᱲᱟᱭ ᱠᱟᱱᱟ, ᱡᱟᱦᱟᱸᱭ ᱜᱮ ᱩᱫ ᱜᱚᱫ ᱠᱟᱭᱟ ᱢᱮᱱᱛᱮ᱾ ᱟᱹᱰᱤ ᱥᱚᱱᱛᱚᱨ ᱥᱟᱞᱟᱜ ᱛᱟᱦᱮᱱ ᱡᱟᱹᱨᱩᱲ ᱠᱟᱱ ᱛᱟᱵᱚᱱᱟ᱾ ᱥᱚᱭᱛᱟᱱ ᱫᱚ ᱥᱤᱧ ᱧᱤᱫᱟᱹ ᱤᱥᱥᱚᱨ ᱨᱮᱱ ᱦᱚᱲ ᱵᱤᱨᱩᱫᱽ ᱨᱮ ᱫᱷᱟᱣᱬᱟ ᱫᱷᱟᱹᱣᱬᱤ ᱵᱟᱲᱟᱭ ᱠᱟᱱᱟ᱾ ᱥᱟᱠᱟᱢ ᱠᱚ ᱦᱚᱸ ᱵᱟᱝ ᱛᱚᱞᱢᱚᱡᱚᱜ ᱠᱟᱱ, ᱩᱱᱤ ᱫᱚ ᱡᱚᱛᱚᱣᱟᱜ ᱠᱟᱹᱢᱤ ᱨᱮᱜᱮᱭᱮ ᱡᱚ ᱵᱟᱦᱟᱜ ᱠᱟᱱᱟ᱾ ᱛᱚᱵᱮ ᱚᱸᱰᱮ ᱚᱱᱟ ᱟᱹᱰᱤ ᱯᱩᱥᱴᱟᱹᱣ ᱵᱚᱱ ᱧᱮᱞᱮᱫ ᱠᱟᱱᱟ, ᱟᱵᱚ ᱫᱚ ᱟᱵᱚ ᱵᱮᱲᱦᱟᱭ ᱛᱮ ᱢᱚᱡᱽ ᱦᱚᱲ ᱠᱚᱠᱚ ᱛᱟᱦᱮᱱ ᱠᱷᱟᱱ ᱟᱵᱚ ᱫᱚ ᱚᱱᱟ ᱠᱷᱚᱱ ᱵᱟᱧᱪᱟᱣ ᱵᱚᱱ ᱛᱟᱦᱮᱱᱟ, ᱵᱤᱰᱟᱹᱣ ᱨᱮᱵᱚᱱ ᱡᱤᱛᱟᱹᱣ ᱫᱟᱲᱮᱭᱟᱜᱼᱟ᱾ ᱩᱱᱠᱩ ᱥᱚᱞᱦᱟ ᱠᱚ ᱢᱚᱡᱽ ᱥᱚᱞᱦᱟ ᱠᱚ ᱮᱢᱟ ᱵᱚᱱ ᱛᱮ ᱟᱵᱚ ᱫᱚ ᱚᱱᱟ ᱨᱮᱵᱚᱱ ᱴᱟᱨᱦᱟᱣ ᱫᱟᱲᱮᱭᱟᱜᱼᱟ᱾ ᱤᱱᱟᱹ ᱠᱟᱛᱮ ᱮᱭᱟᱭᱟᱜ, ᱪᱤᱠᱟ ᱞᱮᱠᱟᱛᱮ ᱵᱤᱰᱟᱹᱣ ᱨᱮᱵᱚᱱ ᱡᱤᱛᱟᱹᱣ ᱫᱟᱲᱮᱭᱟᱜᱼᱟ, ᱴᱟᱨᱦᱟᱣ ᱫᱟᱲᱮᱭᱟᱜᱼᱟ? ᱥᱚᱭᱛᱟᱱ ᱛᱤᱸᱜᱩ ᱫᱟᱨᱟᱢᱤ ᱡᱟᱹᱨᱩᱲ ᱠᱟᱱ ᱛᱟᱵᱚᱱᱟ᱾ ᱛᱤᱨᱮ ᱵᱤᱰᱟᱹᱣ ᱮ ᱟᱹᱜᱩᱭᱟ, ᱟᱵᱚ ᱫᱚ ᱥᱚᱭᱛᱟᱱ ᱛᱤᱸᱜᱩ ᱫᱟᱨᱟᱢᱤ ᱡᱟᱹᱨᱩᱲ ᱠᱟᱱ ᱛᱟᱵᱚᱱᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱡᱟᱠᱚᱵᱟᱜ ᱪᱤᱴᱷᱤ 4ᱟᱜ ᱦᱟᱹᱴᱤᱧ 7 ᱠᱟᱹᱞᱤ ᱫᱚ ᱢᱮᱱᱫᱟ, ᱚᱱᱟᱛᱮ ᱤᱥᱥᱚᱨᱟᱜ ᱜᱚᱵᱚᱞ ᱨᱮ ᱛᱟᱦᱮᱱ ᱯᱮ ᱟᱨ ᱥᱚᱭᱛᱟᱱ ᱛᱤᱸᱜᱩ ᱫᱟᱨᱟᱢᱮ ᱯᱮ, ᱮᱸᱰᱮᱠᱷᱟᱱ ᱩᱱᱤ ᱫᱚ ᱟᱯᱮ ᱴᱷᱮᱱ ᱠᱷᱚᱱ ᱮ ᱧᱤᱨ ᱯᱷᱟᱨᱟᱠᱚᱜᱼᱟ᱾ ᱤᱥᱥᱚᱨ ᱜᱚᱵᱚᱞ ᱨᱮ ᱦᱤᱡᱩᱜ ᱡᱟᱹᱨᱩᱲ ᱠᱟᱱ ᱛᱟᱵᱚᱱᱟ᱾ ᱟᱨ ᱤᱱᱟᱹ ᱠᱟᱛᱮ ᱥᱚᱭᱛᱟᱱ ᱵᱚᱱ ᱛᱤᱸᱜᱩ ᱫᱟᱨᱟᱢᱮ ᱠᱷᱟᱱ ᱟᱫᱚᱭ ᱫᱟᱹᱲᱟ, ᱧᱤᱨ ᱯᱷᱟᱨᱟᱠᱚᱜᱼᱟᱭ᱾ ᱯᱟᱹᱦᱤᱞ ᱯᱟᱛᱨᱟᱥ 5ᱭᱟᱜ ᱦᱟᱹᱴᱤᱧ 8 ᱠᱟᱹᱞᱤ ᱢᱮᱱᱮᱫ ᱠᱟᱱᱟ, ᱟᱯᱱᱟᱨ ᱥᱟᱢᱵᱲᱟᱣ ᱯᱮ ᱟᱨ ᱥᱚᱱᱛᱚᱨ ᱟᱠᱟᱱ ᱛᱟᱦᱮᱱ ᱯᱮ, ᱮᱱᱛᱮ ᱟᱯᱮ ᱨᱮᱱ ᱵᱟᱹᱭᱨᱤ ᱥᱚᱭᱛᱟᱱ ᱫᱚ ᱦᱟᱹᱱᱰᱨᱟᱹᱵ ᱠᱟᱱ ᱫᱷᱟᱹᱪᱨᱤ ᱠᱩᱞ ᱞᱮᱠᱟᱭ ᱫᱷᱟᱣᱬᱟ ᱫᱷᱟᱹᱣᱬᱤ ᱵᱟᱲᱟᱭ ᱠᱟᱱᱟ, ᱡᱟᱦᱟᱸᱭ ᱜᱮ ᱩᱫ ᱜᱚᱫ ᱠᱟᱭᱟ ᱢᱮᱱᱛᱮ᱾ ᱟᱹᱰᱤ ᱥᱚᱱᱛᱚᱨ ᱥᱟᱞᱟᱜ ᱛᱟᱦᱮᱱ ᱡᱟᱹᱨᱩᱲ ᱠᱟᱱ ᱛᱟᱵᱚᱱᱟ᱾ ᱥᱚᱭᱛᱟᱱ ᱫᱚ ᱥᱤᱧ ᱧᱤᱫᱟᱹ ᱤᱥᱥᱚᱨ ᱨᱮᱱ ᱦᱚᱲ ᱵᱤᱨᱩᱫᱽ ᱨᱮ ᱫᱷᱟᱣᱬᱟ ᱫᱷᱟᱹᱣᱬᱤ ᱵᱟᱲᱟᱭ ᱠᱟᱱᱟ᱾ ᱟᱫᱚ ᱛᱤᱨᱮ ᱟᱵᱚ ᱥᱚᱭᱛᱟᱱ ᱵᱚᱱ ᱛᱤᱸᱜᱩ ᱫᱟᱨᱟᱢᱮᱭᱟ ᱯᱨᱚᱵᱷᱩ ᱡᱤᱥᱩ ᱢᱟᱹᱥᱤ ᱨᱮ ᱜᱚᱵᱚᱞ ᱠᱟᱛᱮ, ᱟᱫᱚᱭ ᱫᱟᱹᱲᱟ, ᱟᱵᱚ ᱴᱷᱮᱱ ᱵᱟᱭ ᱴᱟᱴᱷᱟᱣᱜᱼᱟ᱾ ᱤᱨᱟᱹᱞᱟᱜ ᱟᱨ ᱢᱩᱪᱟᱹᱫᱟᱜ ᱫᱚ ᱠᱟᱱᱟ, ᱚᱱᱠᱟᱱ ᱠᱷᱟᱛᱟᱨᱱᱟᱠ ᱡᱟᱭᱜᱟ ᱠᱷᱚᱱ ᱟᱵᱚ ᱫᱚ ᱫᱟᱹᱲ ᱡᱟᱹᱨᱩᱲ ᱠᱟᱱ ᱛᱟᱵᱚᱱᱟ᱾ ᱚᱠᱟ ᱡᱟᱭᱜᱟ ᱨᱮ ᱟᱵᱚ ᱵᱚᱱ ᱵᱟᱰᱟᱭᱟ ᱱᱚᱰᱮ ᱫᱚᱧ ᱧᱩᱨᱦᱟᱹ ᱫᱟᱲᱮᱭᱟᱜᱼᱟ, ᱴᱮᱢᱯᱴᱮᱥᱚᱱ ᱨᱮᱧ ᱯᱟᱲᱟᱣ ᱫᱟᱲᱮᱭᱟᱜᱼᱟ, ᱚᱸᱰᱮ ᱠᱷᱚᱱ ᱫᱟᱹᱲ ᱡᱟᱹᱨᱩᱲ ᱠᱟᱱᱟ᱾ ᱡᱮᱞᱮᱠᱟ ᱢᱤᱫᱴᱮᱱ ᱧᱩ ᱦᱮᱣᱟ ᱦᱚᱲ ᱚᱠᱚᱭ ᱫᱚᱭ ᱵᱟᱧᱪᱟᱣᱮᱱ, ᱩᱱᱤ ᱫᱚ ᱚᱱᱟ ᱧᱩ ᱦᱟᱺᱰᱤ ᱵᱷᱟᱹᱴᱤ ᱠᱷᱚᱱ ᱡᱟᱣᱜᱮ ᱥᱟᱦᱟᱲ ᱨᱮ ᱛᱟᱦᱮᱱ ᱡᱟᱹᱨᱩᱲ ᱠᱟᱱ ᱛᱟᱭᱟ᱾ ᱵᱟᱭᱵᱮᱞ ᱮ ᱢᱮᱱᱮᱫ ᱠᱟᱱᱟ, ᱵᱟᱭᱵᱮᱞ ᱨᱮ ᱟᱵᱚ ᱫᱚ ᱢᱤᱫᱴᱮᱱ ᱩᱫᱟᱦᱚᱨᱚᱱ ᱵᱚᱱ ᱧᱮᱞᱮᱫ ᱠᱟᱱᱟ ᱡᱳᱥᱮᱯᱟᱜ ᱡᱤᱭᱚᱱ ᱨᱮ᱾ ᱛᱤᱱᱨᱮ ᱩᱱᱤ ᱫᱚᱭ ᱵᱤᱰᱟᱹᱣ ᱨᱮ ᱯᱟᱲᱟᱣ ᱮᱱᱟ, ᱩᱱᱤ ᱯᱚᱛᱤᱯᱚᱨ ᱨᱮᱱ ᱚᱲᱟᱜ ᱦᱚᱲ ᱞᱟᱴ ᱜᱷᱟᱴ ᱨᱮ ᱠᱟᱹᱭ ᱨᱮ ᱧᱩᱨᱦᱟᱹᱭ ᱨᱮᱭᱟᱜ ᱠᱩᱨᱩᱢᱩᱴᱩᱭᱮᱫ ᱠᱟᱱ ᱛᱟᱦᱮᱸᱜᱼᱟ, ᱟᱫᱚᱭ ᱫᱟᱹᱲ ᱠᱮᱫᱟ ᱚᱸᱰᱮ ᱠᱷᱚᱱ᱾ ᱮᱱᱛᱮ ᱚᱱᱟᱜᱮ ᱢᱤᱫᱴᱮᱱ ᱩᱱᱤ ᱞᱟᱹᱜᱤᱫ ᱩᱯᱟᱹᱭ ᱫᱚ ᱛᱟᱦᱮᱸ ᱠᱟᱱᱟ᱾ ᱴᱷᱤᱠ ᱚᱱᱠᱟ ᱜᱮ ᱡᱟᱦᱟᱸᱭ ᱜᱮ, ᱪᱟᱦᱮ ᱫᱚ ᱡᱩᱣᱟᱹᱱ ᱠᱟᱱ, ᱪᱟᱦᱮ ᱫᱚ ᱞᱟᱹᱴᱩ ᱦᱚᱲ ᱠᱟᱱ, ᱛᱤᱨᱮ ᱚᱱᱠᱟᱱᱟᱜ ᱠᱷᱟᱛᱟᱨᱱᱟᱠ ᱡᱟᱭᱜᱟ ᱨᱮᱵᱚᱱ ᱯᱟᱲᱟᱜᱼᱟ, ᱚᱱᱠᱟᱱ ᱵᱤᱰᱟᱹᱣ ᱨᱮ, ᱚᱸᱰᱮ ᱠᱷᱚᱱ ᱧᱤᱨ ᱯᱷᱟᱨᱟᱠᱚᱜ ᱨᱮᱭᱟᱜ ᱡᱟᱹᱨᱩᱲ ᱢᱮᱱᱟᱜᱼᱟ᱾ ᱯᱟᱹᱦᱤᱞ ᱠᱚᱨᱚᱱᱛᱷᱤ ᱚᱱᱟ ᱨᱮᱭᱟᱜ 6 ᱦᱟᱹᱴᱤᱧ ᱨᱮᱭᱟᱜ 18 ᱠᱟᱹᱞᱤ ᱫᱚᱭ ᱢᱮᱱᱫᱟ, ᱥᱟᱱᱟᱢ ᱞᱮᱠᱟᱱ ᱞᱚᱴ ᱜᱷᱩᱴᱤ ᱠᱷᱚᱱ ᱧᱤᱨ ᱡᱚᱝ ᱯᱮ, ᱮᱱᱛᱮ ᱢᱟᱱᱣᱟ ᱚᱠᱟ ᱠᱚᱭ ᱠᱟᱹᱭᱮᱫ ᱠᱟᱱ, ᱚᱱᱟ ᱫᱚ ᱟᱡ ᱟᱜ ᱦᱚᱲᱢᱚ ᱵᱟᱦᱨᱮ ᱨᱮᱭᱮ ᱚᱱᱠᱟᱭᱮᱫᱟ, ᱢᱮᱱᱠᱷᱟᱱ ᱚᱠᱚᱭᱮ ᱞᱚᱴ ᱜᱷᱩᱴᱤᱭᱮᱫ ᱠᱟᱱ, ᱩᱱᱤ ᱫᱚ ᱟᱡ ᱟᱜ ᱦᱚᱲᱢᱚ ᱩᱯᱟᱹᱨ ᱛᱮᱜᱮᱭᱮ ᱠᱟᱹᱭᱮᱫᱟ᱾ ᱛᱚ, ᱟᱹᱰᱤ ᱯᱩᱥᱴᱟᱹᱣ ᱜᱮᱭᱟ, ᱟᱵᱚ ᱫᱚ ᱫᱟᱹᱲ ᱡᱟᱹᱨᱩᱲ ᱠᱟᱱ ᱛᱟᱵᱚᱱᱟ, ᱧᱤᱨ ᱯᱷᱟᱨᱟᱠᱚᱜ ᱡᱟᱹᱨᱩᱲ ᱠᱟᱱ ᱛᱟᱵᱚᱱᱟ᱾ ᱯᱟᱹᱦᱤᱞ ᱛᱷᱮᱥᱟᱞᱳᱱᱤ 5ᱭᱟᱜ 22 ᱠᱟᱹᱞᱤ ᱫᱚᱭ ᱢᱮᱱᱫᱟ, ᱟᱨ ᱡᱚᱛᱚ ᱞᱮᱠᱟᱱ ᱵᱟᱹᱲᱤᱡᱟᱜ ᱠᱷᱚᱱ ᱥᱟᱦᱟᱲ ᱟᱠᱟᱭ ᱛᱟᱦᱮᱱ ᱯᱮ᱾ ᱟᱵᱚ ᱫᱚ ᱛᱤᱨᱮ ᱚᱱᱟ ᱠᱷᱚᱱ ᱵᱚᱱ ᱥᱟᱦᱟᱲᱚᱜᱼᱟ, ᱫᱟᱹᱲ ᱟᱵᱚᱱ, ᱮᱸᱰᱮᱠᱷᱟᱱ ᱟᱵᱚ ᱫᱚᱵᱚᱱ ᱵᱟᱧᱪᱟᱣ ᱫᱟᱲᱮᱭᱟᱜᱼᱟ᱾ ᱫᱩᱲᱮ ᱠᱚ, ᱠᱷᱟᱴᱚ ᱛᱮ ᱟᱵᱚ ᱫᱚ ᱛᱮᱦᱮᱧ ᱵᱤᱰᱟᱹᱣ ᱨᱮ ᱴᱟᱨᱦᱟᱣ ᱵᱟᱵᱚᱫ ᱛᱮ ᱟᱵᱚ ᱫᱚᱵᱚᱱ ᱜᱟᱞᱢᱟᱨᱟᱣ ᱮᱱᱟ᱾ ᱟᱵᱚ ᱵᱚᱱ ᱵᱟᱰᱟᱭ ᱜᱮᱭᱟ, ᱟᱵᱚ ᱵᱚᱱ ᱟᱴᱠᱟᱨ ᱟᱠᱟᱫ ᱜᱮᱭᱟ, ᱟᱵᱚᱣᱟᱜ ᱡᱤᱭᱚᱱ ᱨᱮ ᱡᱟᱣᱜᱮ ᱵᱤᱰᱟᱹᱣ ᱠᱚ ᱦᱤᱡᱩᱜ ᱠᱟᱱᱟ᱾ ᱢᱮᱱᱠᱷᱟᱱ ᱛᱤᱱᱨᱮ ᱟᱵᱚ ᱫᱚ ᱚᱠᱟ ᱵᱚᱱ ᱪᱮᱫ ᱮᱫ ᱠᱟᱱᱟ, ᱪᱮᱫ ᱥᱮᱵᱚᱱ ᱪᱮᱫ ᱠᱮᱫᱟ ᱛᱮᱦᱮᱧ, ᱚᱱᱠᱟ ᱞᱮᱠᱟ ᱡᱤᱭᱚᱱ ᱵᱚᱱ ᱠᱷᱮᱢᱟᱣ ᱞᱮᱠᱷᱟᱱ ᱟᱵᱚ ᱫᱚ ᱠᱷᱟᱹᱴᱤ ᱜᱮ ᱵᱤᱰᱟᱹᱣ ᱪᱮᱛᱟᱱ ᱨᱮ ᱵᱚᱱ ᱡᱤᱛᱟᱹᱣ ᱫᱟᱲᱮᱭᱟᱜᱼᱟ, ᱵᱤᱰᱟᱹᱣ ᱨᱮᱵᱚᱱ ᱴᱟᱨᱦᱟᱣ ᱫᱟᱲᱮᱭᱟᱜᱼᱟ᱾ ᱟᱨ ᱡᱟᱦᱟᱸᱭ ᱜᱮ ᱵᱤᱰᱟᱹᱣ ᱨᱮᱠᱚ ᱴᱟᱨᱦᱟᱣ, ᱡᱟᱠᱚᱵᱟᱜ ᱪᱤᱴᱷᱤ ᱨᱮ ᱢᱮᱱᱫᱟ, ᱩᱱᱠᱩ ᱫᱚ ᱡᱤᱭᱚᱱ ᱨᱮᱭᱟᱜ ᱢᱩᱠᱩᱴ ᱠᱚ ᱧᱟᱢᱟ᱾ ᱩᱱᱠᱩᱣᱟᱜ ᱡᱤᱭᱚᱱ ᱨᱮᱫᱚ ᱤᱥᱚᱨᱟᱜ ᱦᱚᱨ ᱠᱚ ᱦᱤᱡᱩᱜᱼᱟ᱾ ᱡᱚᱵᱮ ᱴᱟᱨᱦᱟᱣᱱᱟ ᱵᱤᱰᱟᱹᱣ ᱨᱮ, ᱛᱮᱵᱚᱱ ᱧᱮᱞᱮᱫ ᱠᱟᱱᱟ, ᱤᱥᱚᱨ ᱵᱟᱵᱟ ᱫᱚ ᱩᱱᱤ ᱟᱨᱦᱚᱸᱭ ᱵᱷᱚᱨ ᱟᱫᱮᱭᱟ, ᱦᱮᱸ, ᱫᱚᱵᱲᱟᱭ ᱵᱷᱚᱨ ᱟᱫᱮᱭᱟ᱾ ᱟᱨ ᱚᱱᱠᱟᱜᱮ ᱟᱨ ᱮᱴᱟᱜ ᱠᱚᱦᱚᱸ ᱵᱚᱱ ᱧᱮᱞᱮᱫ ᱠᱚᱣᱟ᱾ ᱡᱳᱥᱮᱯ ᱵᱚᱱ ᱧᱮᱞ ᱞᱮᱫᱮᱭᱟ, ᱛᱤᱨᱮ ᱩᱱᱤ ᱫᱚ ᱵᱤᱰᱟᱹᱣ ᱨᱮ ᱴᱟᱨᱦᱟᱣ ᱮᱱᱟ, ᱵᱤᱰᱟᱹᱣ ᱨᱮ ᱡᱤᱛᱟᱹᱣ ᱮᱱᱟ, ᱩᱱᱤ ᱫᱚ ᱚᱱᱟ ᱫᱤᱥᱚᱢ ᱨᱮᱱ ᱯᱨᱚᱫᱷᱟᱱ ᱢᱚᱱᱛᱨᱤ ᱦᱩᱭᱱᱟ᱾ ᱛᱚᱵᱮ ᱟᱵᱚᱣᱟᱜ ᱡᱤᱭᱚᱱ ᱨᱮᱦᱚᱸ ᱴᱷᱤᱠ ᱚᱱᱠᱟᱱᱟᱜ ᱠᱟᱱ ᱜᱮᱭᱟ᱾ ᱤᱥᱚᱨ ᱵᱟᱵᱟ ᱫᱚ ᱥᱟᱱᱟᱭᱮᱫᱮ ᱠᱟᱱᱟ ᱟᱵᱚ ᱡᱚᱛᱚ ᱠᱚ ᱡᱮᱢᱚᱱ ᱫᱤᱱᱟᱹᱢ ᱦᱤᱞᱳᱜ ᱚᱠᱟᱴᱟᱜ ᱟᱵᱚ ᱵᱤᱰᱟᱹᱣ, ᱟᱵᱚᱣᱟᱜ ᱡᱤᱭᱚᱱ ᱨᱮ ᱦᱤᱡᱩᱜ ᱠᱟᱱ ᱴᱮᱢᱯᱴᱮᱥᱚᱱ ᱠᱚ ᱦᱤᱡᱩᱜ ᱠᱟᱱ, ᱚᱱᱟ ᱨᱮᱵᱚᱱ ᱴᱟᱨᱦᱟᱣ, ᱴᱮᱥᱴ ᱠᱚ ᱦᱤᱡᱩᱜ ᱠᱟᱱ, ᱚᱱᱟ ᱨᱮᱵᱚᱱ ᱯᱟᱥᱚᱜ, ᱟᱫᱚ ᱮᱸᱰᱮᱠᱷᱟᱱ ᱤᱥᱚᱨ ᱵᱟᱵᱟ ᱫᱚ ᱟᱵᱚᱭ ᱵᱷᱚᱨ ᱵᱚᱱᱟ᱾ ᱤᱥᱚᱨ ᱵᱟᱵᱟ ᱡᱚᱛᱚ ᱠᱚ ᱱᱤᱭᱟᱹ ᱠᱟᱛᱷᱟ ᱛᱮ ᱵᱷᱚᱨ ᱵᱚᱱᱟ᱾ ᱫᱮᱞᱟ ᱵᱚᱱ ᱠᱚᱭᱟ᱾ ᱥᱤᱨᱡᱚᱱ ᱵᱟᱞᱟ ᱨᱮᱱ ᱡᱤᱣᱤ ᱤᱥᱚᱨ ᱵᱟᱵᱟ, ᱟᱹᱰᱤ ᱜᱩᱱᱢᱟᱱ ᱡᱚᱦᱟᱨ᱾ ᱟᱢ ᱫᱚ ᱟᱞᱮ ᱟᱢᱟᱜ ᱠᱟᱛᱷᱟ ᱠᱷᱚᱱ ᱜᱟᱱᱰᱚᱱ ᱨᱮᱢ ᱵᱷᱚᱨᱟᱜ ᱞᱮᱭᱟ᱾ ᱠᱚᱭᱮᱫ ᱠᱟᱱᱟᱞᱮ ᱯᱨᱚᱵᱷᱩ, ᱚᱠᱟᱞᱮ ᱟᱸᱡᱚᱢ ᱠᱮᱫ ᱚᱱᱠᱟ ᱟᱞᱮᱭᱟᱜ ᱡᱤᱭᱚᱱ ᱨᱮ ᱵᱷᱚᱨ ᱟᱞᱮ ᱢᱮ᱾ ᱟᱞᱮᱭᱟᱜ ᱡᱤᱭᱚᱱ ᱨᱮ ᱥᱟᱹᱨᱤᱜᱮ ᱵᱤᱰᱟᱹᱣ ᱠᱚ ᱦᱤᱡᱩᱜ ᱠᱟᱱᱟ᱾ ᱫᱮ ᱯᱨᱚᱵᱷᱩ, ᱚᱱᱟᱨᱮ ᱴᱟᱨᱦᱟᱣ ᱞᱟᱹᱜᱤᱫ ᱜᱚᱲᱚ ᱟᱞᱮ ᱢᱮ, ᱡᱤᱛᱟᱹᱣ ᱞᱟᱹᱜᱤᱫ ᱜᱚᱲᱚ ᱟᱞᱮ ᱢᱮ᱾ ᱟᱨ ᱵᱟᱵᱟ, ᱥᱮᱛᱟᱱ ᱫᱚ ᱡᱮᱢᱚᱱ ᱟᱞᱮ ᱠᱟᱹᱭ ᱨᱮ ᱟᱞᱚᱭ ᱧᱩᱨᱦᱟᱹ ᱞᱮ, ᱟᱨ ᱵᱤᱰᱟᱹᱣ ᱨᱮ ᱯᱟᱲᱟᱣ ᱠᱟᱛᱮ ᱟᱞᱮ ᱫᱚ ᱟᱢ ᱠᱷᱚᱱ ᱟᱞᱚᱭ ᱥᱟᱺᱜᱤᱧ ᱞᱮ᱾ ᱵᱤᱪᱠᱚᱢ ᱵᱟᱵᱟ, ᱚᱱᱟᱛᱮ ᱟᱞᱮᱭᱟᱜ ᱵᱤᱥᱣᱟᱹᱥ ᱠᱚ ᱦᱟᱨᱟᱜ ᱛᱟᱞᱮ, ᱟᱞᱮ ᱫᱚ ᱡᱤᱣᱤ ᱥᱮᱫ ᱛᱮᱞᱮ ᱥᱮᱬᱟ, ᱟᱨ ᱟᱞᱮ ᱨᱮ ᱢᱤᱫᱴᱮᱱ ᱤᱥᱣᱚᱨᱤᱭᱚ ᱪᱚᱨᱤᱛᱨᱚ, ᱰᱤᱵᱷᱟᱭᱤᱱ ᱠᱮᱨᱮᱠᱴᱟᱨ ᱠᱚ ᱵᱤᱠᱥᱤᱛ ᱫᱟᱲᱮᱭᱟᱜᱼᱟ᱾ ᱯᱨᱚᱵᱷᱩ, ᱛᱮᱦᱮᱧ ᱟᱸᱡᱚᱢ ᱟᱠᱟᱫ ᱡᱚᱛᱚ ᱦᱚᱲ ᱠᱚ ᱵᱷᱚᱨ ᱠᱚ ᱢᱮ, ᱛᱤᱱᱟᱹᱜ ᱫᱚ ᱛᱟᱭᱚᱢ ᱫᱤᱱ ᱛᱮᱠᱚ ᱟᱸᱡᱚᱢᱟ, ᱩᱱᱠᱩ ᱦᱚᱸ ᱵᱷᱚᱨ ᱠᱚ ᱢᱮ᱾ ᱡᱚᱛᱚ ᱟᱢᱟᱜ ᱛᱤ ᱨᱮᱜᱮ ᱞᱮ ᱡᱚᱢᱟ ᱠᱮᱫᱟ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱱᱤᱭᱟᱹ ᱞᱮ ᱠᱚᱭ ᱠᱮᱫᱟ ᱟᱞᱮ ᱨᱮᱱ ᱵᱟᱵᱟᱧᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱭ ᱢᱟᱹᱥᱤ ᱠᱤ᱾ ᱤᱥᱚᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ, ᱳ ᱛᱮ ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱯᱟᱹᱛᱭᱟᱹᱣ ᱟᱨ ᱢᱚᱱ ᱱᱤᱡᱚᱨ ᱜᱮᱛᱤᱧ ᱫᱟᱲᱮ ᱚᱪᱚᱧ ᱢᱮ᱾ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ᱾ ᱨᱩᱣᱟᱹᱲᱟᱹᱧ ᱚᱲᱟᱜ ᱟᱨ ᱵᱟᱹᱧ ᱱᱤᱜᱷᱟᱹᱣ᱾